ᱤᱧ ᱢᱟᱹᱱ ᱵᱟᱹᱨᱤᱭᱟᱹᱲ ᱦᱮᱢᱵᱨᱚᱢ ᱯᱟᱦᱴᱟ ᱥᱮᱱ ᱠᱷᱚᱱ ᱟᱯᱮ ᱥᱟᱱᱟᱢ ᱠᱚ ᱛᱟᱞᱟᱨᱮ ᱞᱟᱥᱟᱲᱦᱮᱫ ᱥᱟᱹᱜᱩᱱ ᱡᱚᱦᱟᱨ᱾ ᱥᱟᱶᱛᱮ ᱫᱮᱞᱟ ᱵᱚᱱ ᱛᱮᱦᱮᱧ ᱢᱤᱫ ᱱᱚᱝᱠᱟᱱ ᱢᱤᱫᱴᱟᱝ ᱞᱟᱹᱠᱛᱤᱭᱟᱱᱟᱜ ᱥᱟᱛᱟᱢ ᱤᱫᱤ ᱠᱟᱛᱮ ᱟᱵᱚᱣᱟᱜ ᱱᱚᱣᱟ ᱢᱟᱱᱚᱛᱟᱱ ᱜᱚᱢᱠᱮ ᱛᱤᱠᱤᱱ ᱥᱟᱶ ᱢᱤᱫᱴᱟᱝ ᱟᱠᱷᱲᱟ, ᱢᱮᱱᱫᱚ ᱜᱟᱞᱚᱪ ᱟᱠᱷᱲᱟ ᱠᱟᱹᱢᱤ ᱦᱚᱨᱟ ᱵᱚᱱ ᱥᱟᱨ ᱥᱟᱹᱜᱩᱱ ᱞᱟᱹᱜᱤᱫ᱾ ᱟᱫᱚ ᱫᱮᱞᱟ ᱵᱚᱱ ᱟᱯᱮ ᱥᱟᱱᱟᱢ ᱠᱚ ᱱᱚᱣᱟ ᱜᱟᱞᱚᱪ ᱟᱠᱷᱲᱟ ᱛᱟᱞᱟᱨᱮ ᱟᱯᱮ ᱦᱚᱸ ᱵᱷᱟᱜᱽ ᱯᱮ ᱤᱫᱤᱭᱟ ᱢᱮᱱᱛᱮ ᱟᱹᱞᱤᱧ ᱞᱤᱧ ᱟᱥᱟᱭᱟ᱾ ᱥᱟᱱᱟᱢ ᱠᱚ ᱧᱮᱧᱮᱞ ᱦᱚᱲ ᱠᱚ ᱱᱚᱣᱟ ᱤᱫᱤ ᱠᱟᱛᱮ ᱟᱯᱮ ᱦᱚᱸ ᱠᱚᱢᱮᱱᱴ ᱵᱚᱠᱥ ᱨᱮ ᱟᱯᱮᱭᱟᱜ ᱨᱟᱭ ᱮᱢ ᱛᱟᱵᱚᱱ ᱯᱮ, ᱛᱤᱱᱟᱹᱜ ᱩᱪᱤᱛᱚᱜ ᱠᱟᱱᱟ ᱵᱟᱝ ᱩᱪᱤᱛᱚᱜ ᱠᱟᱱᱟ᱾ ᱛᱮᱦᱮᱧᱟᱜ ᱥᱟᱛᱟᱢ ᱫᱚ ᱱᱚᱣᱟ ᱜᱮ ᱠᱟᱱᱟ, ᱱᱚᱜᱼᱚᱭ ᱛᱟᱞᱟᱨᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱱ ᱠᱷᱚᱱ ᱳᱰᱤᱥᱟ ᱯᱚᱱᱚᱛ ᱢᱚᱭᱩᱨᱵᱷᱚᱸᱡᱽ ᱡᱮᱞᱟ ᱵᱚᱦᱚᱲᱫᱟ ᱵᱞᱚᱠ ᱡᱳᱥᱤᱯᱩᱨ ᱟᱹᱛᱩ ᱨᱮ ᱟᱨ ᱨᱟᱢᱜᱚᱲ ᱟᱹᱛᱩ ᱨᱮ ᱵᱤᱱ ᱦᱟᱺᱰᱤ ᱛᱮ ᱵᱷᱟᱸᱰᱟᱱ ᱠᱟᱹᱢᱤ ᱦᱚᱨᱟ ᱠᱚ ᱛᱚᱨᱟᱣ ᱠᱮᱜᱼᱟ᱾ ᱛᱚ ᱱᱚᱣᱟ ᱵᱤᱱ ᱦᱟᱺᱰᱤ ᱛᱮ ᱵᱷᱟᱸᱰᱟᱱ ᱠᱟᱹᱢᱤ ᱦᱚᱨᱟ ᱛᱚᱨᱟᱣ ᱟᱵᱚ ᱥᱚᱢᱟᱡᱽ ᱵᱟᱠᱷᱨᱟ ᱛᱤᱱᱟᱹᱜ ᱩᱪᱤᱛ ᱠᱟᱱᱟ ᱪᱮ ᱵᱟᱝ ᱩᱪᱤᱛ ᱠᱟᱱᱟ, ᱱᱚᱣᱟ ᱠᱚ ᱤᱫᱤ ᱠᱟᱛᱮᱱ ᱜᱮ ᱨᱟᱥᱴᱨᱤᱭᱚ ᱢᱩᱞᱱᱤᱵᱟᱥᱤ ᱠᱚᱨᱢᱚᱪᱟᱨᱤ ᱥᱚᱝᱜᱷᱚ ᱨᱤᱱᱤᱡ ᱢᱚᱭᱩᱨᱵᱷᱚᱸᱡᱽ ᱰᱤᱥᱴᱨᱤᱠᱴ ᱯᱨᱮᱥᱤᱰᱮᱱᱴ ᱢᱟᱱᱚᱛᱟᱱ ᱦᱚᱨᱤᱥ ᱪᱚᱱᱫᱨᱚ ᱢᱩᱨᱢᱩ ᱜᱚᱢᱠᱮ ᱛᱤᱠᱤᱱ ᱟᱵᱚ ᱥᱟᱞᱟᱜ ᱡᱩᱲᱟᱹᱣ ᱢᱮᱱᱟᱜ ᱠᱤᱱᱟ᱾ ᱱᱩᱠᱤᱱ ᱜᱚᱢᱠᱮ ᱛᱤᱠᱤᱱ ᱴᱷᱮᱱ ᱠᱷᱚᱱ ᱜᱮᱵᱚᱱ ᱵᱟᱰᱟᱭ ᱥᱟᱢ ᱜᱮᱭᱟ᱾ ᱮᱠᱪᱩᱭᱮᱞᱤ ᱦᱟᱺᱰᱤ ᱫᱚ ᱟᱵᱚ ᱞᱟᱹᱜᱤᱫ ᱛᱮ ᱫᱷᱚᱨᱚᱢ ᱨᱮᱱᱟᱝ ᱠᱟᱱᱟ, ᱪᱮ ᱚᱱᱟ ᱫᱚ ᱦᱟᱺᱰᱤ ᱫᱚ ᱢᱤᱫᱴᱟᱝ ᱨᱟᱹᱥᱠᱟᱹ ᱡᱚᱝ ᱮᱱᱴᱟᱨᱴᱮᱱᱢᱮᱱᱴ ᱞᱟᱹᱜᱤᱫ ᱜᱮ ᱠᱟᱱᱟ᱾ ᱟᱫᱚ ᱱᱚᱣᱟ ᱜᱮ ᱢᱟᱱᱚᱛᱟᱱ ᱦᱚᱨᱤᱥ ᱪᱚᱱᱫᱨᱚ ᱜᱚᱢᱠᱮ ᱛᱤᱠᱤᱱ ᱴᱷᱮᱱ ᱠᱷᱚᱱ ᱦᱚᱸᱵᱚᱱ ᱵᱟᱰᱟᱭᱟ ᱡᱮ ᱦᱟᱺᱰᱤ ᱟᱵᱚ ᱞᱟᱹᱜᱤᱫ ᱛᱤᱱᱟᱹᱜ ᱩᱪᱤᱛ ᱟᱱᱟᱜ ᱠᱟᱱᱟ ᱪᱮ ᱵᱟᱝ ᱠᱟᱱᱟ, ᱥᱟᱹᱨᱤᱜᱮ ᱱᱚᱣᱟ ᱫᱚ ᱫᱷᱚᱨᱚᱢ ᱨᱮᱱᱟᱝ ᱠᱟᱱᱟ ᱪᱮ ᱵᱟᱝ ᱠᱟᱱᱟ ᱢᱮᱱᱛᱮ, ᱱᱚᱣᱟ ᱜᱮ ᱟᱵᱚ ᱢᱟᱱᱚᱛᱟᱱ ᱦᱚᱨᱤᱥ ᱪᱚᱱᱫᱨᱚ ᱜᱚᱢᱠᱮ ᱛᱤᱠᱤᱱ ᱴᱷᱮᱱ ᱠᱷᱚᱱ ᱵᱟᱨ ᱯᱮ ᱯᱚᱫ ᱵᱚᱱ ᱟᱸᱡᱚᱢ ᱥᱟᱢ ᱜᱮᱭᱟ᱾ ᱜᱚᱢᱠᱮ, ᱥᱟᱨᱱᱟ ᱢᱤᱰᱤᱭᱟ ᱨᱮ ᱟᱹᱵᱤᱱ ᱥᱟᱹᱜᱩᱱ ᱟᱛᱟᱝ ᱫᱟᱨᱟᱢ᱾ ᱦᱮᱸ, ᱥᱟᱹᱜᱩᱱ ᱡᱚᱦᱟᱨ᱾ ᱟᱫᱚ ᱜᱚᱢᱠᱮ, ᱢᱟᱥᱮ ᱱᱤᱛᱚᱜ ᱟᱵᱚ ᱥᱚᱢᱟᱡᱽ ᱟᱨ ᱥᱟᱶᱛᱟ ᱛᱟᱞᱟᱨᱮ ᱢᱤᱫᱴᱟᱝ ᱟᱹᱰᱤ ᱢᱟᱨᱟᱝ ᱢᱟᱦᱟᱞ ᱛᱤᱸᱜᱩ ᱨᱟᱠᱟᱵ ᱟᱠᱟᱱᱟ ᱡᱮ ᱦᱟᱺᱰᱤ ᱫᱚ ᱥᱚᱢᱟᱡᱽ ᱨᱮᱱᱟᱝ ᱠᱳᱭ ᱚᱝᱥᱚ ᱜᱮ ᱵᱟᱝ ᱠᱟᱱᱟ, ᱱᱚᱣᱟ ᱫᱚᱵᱚᱱ ᱚᱪᱚᱜ ᱜᱤᱰᱤ ᱠᱟᱜᱼᱟ᱾ ᱦᱟᱺᱰᱤ ᱵᱮᱵᱷᱟᱨᱚᱜ ᱠᱟᱱ ᱫᱟᱨᱟᱭ ᱛᱮ ᱧᱩ ᱵᱩᱞ ᱵᱷᱩᱛᱟᱹᱲᱚᱜ ᱠᱟᱱᱟ ᱵᱚᱱ, ᱪᱮᱫ ᱦᱚᱸ ᱵᱟᱵᱚᱱ ᱫᱤᱥᱟᱹ ᱫᱟᱲᱮᱭᱟᱜ ᱠᱟᱱᱟ, ᱥᱚᱢᱟᱡᱽ ᱞᱟᱦᱟᱜ ᱵᱟᱝ ᱠᱟᱛᱮᱱ ᱞᱚᱦᱚᱢᱚᱜ ᱦᱚᱨ ᱰᱟᱦᱟᱨ ᱛᱮᱵᱚᱱ ᱤᱫᱤᱭᱮᱜᱼᱟ᱾ ᱱᱚᱝᱠᱟ ᱢᱤᱫᱴᱟᱝ ᱥᱟᱢᱟᱡᱤᱠ ᱥᱚᱝᱜᱚᱴᱷᱚᱱ ᱯᱟᱦᱴᱟ ᱥᱮᱱ ᱠᱷᱚᱱ ᱠᱚ ᱢᱮᱱ ᱦᱚᱪᱚᱭᱮᱜᱼᱟ᱾ ᱛᱚ ᱱᱚᱣᱟ ᱤᱫᱤ ᱠᱟᱛᱮᱱ ᱟᱹᱵᱤᱱ ᱪᱮᱫ ᱵᱤᱱ ᱢᱮᱱᱟ? ᱥᱟᱹᱨᱤᱜᱮ ᱟᱵᱚ ᱦᱟᱺᱰᱤ ᱫᱚ ᱞᱚᱦᱚᱢᱚᱜ ᱦᱚᱨ ᱛᱮᱜᱮ ᱤᱫᱤᱭᱮᱫ ᱵᱚᱱᱟ? ᱫᱮᱠᱷᱚ, ᱦᱟᱺᱰᱤ ᱠᱟᱛᱷᱟ ᱡᱩᱫᱤ ᱵᱤᱱ ᱢᱮᱱᱟ, ᱦᱮᱸ ᱥᱮ, ᱦᱟᱺᱰᱤ ᱫᱚ ᱢᱤᱫᱴᱤᱡ ᱚᱱᱠᱟᱱ ᱡᱤᱱᱤᱥ ᱠᱟᱱᱟ, ᱡᱟᱦᱟᱸ ᱪᱮ ᱧᱩ ᱞᱮᱠᱷᱟᱱ ᱵᱚ ᱵᱩᱞᱟ᱾ ᱚᱱᱟ ᱫᱚ ᱡᱚᱛᱚ ᱦᱚᱲ ᱜᱮᱵᱚᱱ ᱵᱟᱲᱟᱭᱟ᱾ ᱟᱨ ᱵᱩᱞ ᱞᱮᱱᱠᱷᱟᱱ ᱫᱚ ᱵᱮᱥ ᱠᱟᱹᱢᱤ ᱫᱚ ᱱᱟᱦᱟᱜ ᱛᱤᱱᱟᱹᱜ ᱠᱟᱹᱢᱤᱜᱼᱟ ᱪᱮ ᱵᱟᱝ ᱜᱮ, ᱵᱟᱹᱠᱤ ᱵᱟᱹᱲᱤᱡ ᱠᱟᱹᱢᱤ ᱫᱚ ᱱᱟᱦᱟᱜ ᱰᱷᱮᱨᱚᱜ ᱜᱮᱭᱟ᱾ ᱪᱤᱠᱟᱹᱛᱮ ᱢᱤᱫᱴᱟᱝ ᱦᱚᱲ ᱡᱩᱫᱤ ᱵᱟᱭ ᱵᱩᱞ ᱠᱚᱜᱼᱟ, ᱦᱚᱨᱛᱮ ᱛᱟᱲᱟᱢᱟᱭ, ᱛᱚ ᱚᱠᱟ ᱨᱮᱦᱚᱸ ᱵᱟᱭ ᱛᱚᱦᱚᱫᱚᱜᱼᱟ, ᱥᱤᱫᱷᱟᱹ ᱥᱤᱫᱷᱟᱹ ᱜᱮ ᱪᱟᱞᱟᱜᱼᱟᱭ, ᱪᱮ ᱚᱠᱟ ᱨᱮᱦᱚᱸ ᱵᱟᱭ ᱜᱩᱲᱫᱟᱹᱜᱼᱟ᱾ ᱡᱩᱫᱤ ᱢᱤᱫᱴᱟᱝ ᱦᱚᱲ ᱧᱩ ᱛᱮ ᱯᱩᱨᱟᱹ ᱢᱟᱛᱟᱞ ᱪᱟᱵᱟ ᱠᱚᱜᱼᱟᱭ, ᱩᱱᱤ ᱡᱩᱫᱤ ᱢᱤᱫᱴᱟᱝ ᱦᱚᱨ ᱛᱮᱦᱚᱸᱭ ᱛᱟᱲᱟᱢᱟ, ᱮᱱᱠᱷᱟᱱ ᱫᱚ ᱩᱱᱤ ᱦᱚᱨ ᱨᱮ ᱛᱚᱦᱚᱫ ᱦᱚᱸᱭ ᱛᱚᱦᱚᱫᱚᱜᱼᱟ, ᱚᱠᱚᱭ ᱦᱚᱲ ᱜᱚᱦᱟᱲ ᱦᱚᱸᱭ ᱜᱚᱦᱟᱲ ᱠᱚᱣᱟ, ᱵᱟᱝᱠᱷᱟᱱ ᱚᱠᱟ ᱨᱮᱫᱚ ᱢᱟᱱᱮ ᱪᱮᱫ ᱚᱱᱠᱟᱭ ᱵᱷᱤᱸᱫᱟᱹᱲᱚᱜᱼᱟ ᱟᱨ ᱚᱸᱰᱮ ᱠᱷᱚᱱ ᱵᱮᱨᱮᱫ ᱦᱚᱸ ᱵᱟᱭ ᱨᱩᱣᱟᱹᱲ ᱫᱟᱲᱮᱭᱟᱜᱼᱟ᱾ ᱱᱚᱜᱼᱚᱭ ᱱᱚᱝᱠᱟᱱ ᱡᱤᱱᱤᱥ ᱠᱟᱱᱟ ᱦᱟᱺᱰᱤ ᱫᱚ᱾ ᱛᱚ ᱦᱟᱺᱰᱤ ᱫᱚ ᱱᱟᱜ ᱟᱹᱞᱤᱧ ᱢᱤᱫ ᱦᱤᱥᱟᱹᱵ ᱛᱮᱫᱚ ᱡᱮ ᱟᱵᱚ ᱡᱟᱦᱟᱸ ᱱᱚᱣᱟ ᱵᱩᱞᱩᱜ ᱵᱟᱠᱷᱨᱟ ᱵᱚᱱ ᱧᱩᱭᱮᱫᱼᱟ, ᱱᱚᱣᱟ ᱞᱟᱹᱜᱤᱫ ᱛᱮᱫᱚ ᱟᱹᱞᱤᱧ ᱫᱚ ᱱᱟᱜ ᱢᱟᱱᱮ ᱦᱟᱺᱰᱤ ᱫᱚ ᱠᱷᱟᱨᱟᱯ ᱢᱮᱱᱛᱮ ᱞᱤᱧ ᱢᱮᱛᱟᱜ ᱠᱟᱱᱟ᱾ ᱴᱷᱤᱠ ᱜᱮᱭᱟ ᱜᱚᱢᱠᱮ, ᱱᱚᱣᱟ ᱢᱟ ᱠᱟᱛᱷᱟ ᱠᱟᱱ ᱜᱮᱭᱟ, ᱢᱮᱱᱠᱷᱟᱱ ᱦᱚᱲ ᱱᱚᱣᱟ ᱠᱚ ᱢᱮᱱᱮᱫᱼᱟ, ᱟᱨ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱱᱚᱣᱟ ᱠᱟᱛᱷᱟᱭ ᱞᱟᱹᱭ ᱦᱚᱴᱚ ᱠᱟᱜᱼᱟ, "ᱦᱟᱺᱰᱤ ᱦᱟᱺᱰᱤ ᱵᱩᱜᱤ, ᱵᱩᱜᱤ ᱦᱚᱲᱢᱚᱭ ᱨᱟᱹᱜᱤ, ᱧᱩ ᱜᱟᱱ ᱞᱮᱠᱷᱟᱱ ᱦᱚᱲᱢᱚ ᱛᱟᱞᱟᱨᱮ ᱨᱟᱱ ᱞᱮᱠᱟᱭ ᱠᱟᱹᱢᱤᱭᱟ᱾" ᱛᱚ ᱱᱚᱣᱟ ᱞᱮᱠᱟ ᱢᱤᱫᱴᱟᱝ ᱠᱳᱴᱮᱥᱚᱱ ᱠᱤᱱ ᱵᱟᱹᱜᱤ ᱟᱠᱟᱫ ᱵᱚᱱᱟ᱾ ᱠᱤᱱᱛᱩ ᱱᱚᱣᱟ ᱦᱚᱲ ᱦᱚᱸᱠᱚ ᱢᱮᱱ ᱦᱚᱪᱚᱭᱮᱫᱼᱟ ᱡᱮ ᱦᱟᱺᱰᱤ ᱫᱚ ᱫᱷᱚᱨᱚᱢ ᱨᱮᱱᱟᱜ ᱚᱝᱥᱚ ᱵᱤᱥᱮᱥ ᱜᱮ ᱠᱟᱱᱟ᱾ ᱛᱚ ᱛᱮᱦᱮᱧ ᱱᱚᱣᱟ ᱠᱚ ᱟᱵᱚ ᱠᱷᱚᱡᱽ ᱛᱚᱞᱟᱥ ᱯᱟᱲᱟᱣ ᱵᱚᱱᱟ, ᱛᱤᱱᱟᱹᱜ ᱵᱚᱱ ᱥᱮᱴᱮᱨᱟ ᱵᱟᱵᱚᱱ ᱥᱮᱴᱮᱨᱟ᱾ ᱦᱟᱺᱰᱤ ᱫᱚ ᱥᱟᱹᱨᱤ ᱛᱮᱜᱮ ᱟᱵᱚ ᱫᱷᱚᱨᱚᱢ ᱨᱮᱱᱟᱝ ᱜᱮ ᱠᱟᱱᱟ ᱪᱮ ᱵᱟᱝ ᱠᱟᱱᱟ? ᱦᱟᱺᱰᱤ ᱨᱮᱱᱟᱝ ᱪᱚᱞᱚᱛ ᱟᱵᱚ ᱥᱚᱢᱟᱡᱽ ᱟᱨ ᱥᱟᱶᱛᱟ ᱛᱟᱞᱟᱨᱮ ᱚᱠᱟ ᱯᱤᱲᱦᱤ ᱠᱷᱚᱱ ᱦᱮᱡ ᱟᱹᱜᱩ ᱞᱮᱱ ᱛᱟᱦᱮᱸᱱ? ᱛᱚ ᱱᱚᱣᱟ ᱠᱚ ᱤᱫᱤ ᱠᱟᱛᱮᱱ ᱜᱚᱢᱠᱮ ᱟᱹᱵᱤᱱᱟᱜ ᱵᱟᱰᱟᱭ ᱞᱮᱠᱟᱛᱮ ᱡᱮ ᱦᱟᱺᱰᱤ ᱨᱮᱱᱟᱝ ᱡᱟᱱᱟᱢ ᱟᱵᱚ ᱥᱚᱢᱟᱡᱽ ᱟᱨ ᱥᱟᱶᱛᱟ ᱛᱟᱞᱟᱨᱮ ᱚᱠᱟ ᱞᱮᱠᱟᱛᱮ ᱦᱩᱭ ᱥᱟᱹᱜᱩᱱ ᱞᱮᱱᱟ? ᱡᱟᱦᱟᱱᱟᱜ ᱱᱚᱣᱟ ᱵᱟᱵᱚᱛ ᱛᱮ ᱟᱹᱵᱤᱱ ᱠᱟᱛᱷᱟ ᱵᱤᱱ ᱫᱚᱦᱚᱭᱟ? ᱟᱪᱪᱷᱟ᱾ ᱛᱚ ᱡᱚᱛᱚ ᱠᱷᱚᱱ, ᱦᱮᱸ ᱪᱮ, ᱟᱵᱚ ᱡᱟᱦᱟᱸ ᱢᱟᱹᱱᱢᱤ ᱢᱮᱱᱟᱜ ᱵᱚᱱᱟ, ᱟᱵᱚ ᱥᱤᱠᱷᱱᱟᱹᱛ ᱫᱚ ᱚᱠᱚᱭ ᱮᱢᱟ ᱵᱚᱱᱟ? ᱟᱵᱚᱨᱮᱱ ᱟᱭᱳ ᱵᱟᱵᱟ ᱜᱮ᱾ ᱦᱮᱸ᱾ ᱛᱚ ᱟᱹᱞᱤᱧᱤᱡ ᱵᱟᱵᱟ ᱥᱟᱞᱟᱜ ᱢᱤᱫ ᱫᱷᱟᱣ ᱱᱚᱝᱠᱟ ᱞᱤᱧ ᱠᱩᱠᱞᱤ ᱞᱤᱧ ᱫᱚᱦᱚ ᱞᱮᱜᱼᱟ ᱵᱟᱵᱟ ᱴᱷᱮᱱ, ᱡᱮ ᱢᱮᱛᱟᱭ ᱠᱟᱱᱟ, "ᱦᱮᱸ ᱵᱟ, ᱟᱢ ᱢᱟ ᱦᱟᱺᱰᱤ ᱟᱹᱰᱤ ᱡᱳᱨᱮᱢ ᱧᱩᱭᱮᱫᱼᱟ, ᱛᱚ ᱦᱟᱺᱰᱤ ᱧᱩ ᱫᱚ ᱠᱤᱪᱷᱩ ᱠᱚᱢ ᱢᱮ᱾" ᱩᱱᱤ ᱤᱧ ᱚᱱᱟ ᱛᱮᱞᱟ ᱨᱩᱣᱟᱹᱲᱮ ᱮᱢᱟᱫᱤᱧᱟ ᱡᱮ, "ᱵᱟᱹᱵᱩᱧ ᱢᱮᱱᱟ, ᱱᱚᱣᱟ ᱫᱚ ᱥᱮᱫᱟᱭ ᱠᱷᱚᱱ ᱯᱤᱞᱪᱩ ᱦᱟᱲᱟᱢ ᱯᱤᱞᱪᱩ ᱵᱩᱰᱷᱤ ᱠᱷᱚᱱ ᱱᱚᱣᱟ ᱫᱚ ᱦᱟᱺᱰᱤ ᱫᱚ ᱵᱮᱵᱷᱟᱨ ᱟᱹᱜᱩ ᱟᱠᱟᱫ ᱵᱚᱱᱟ, ᱟᱨ ᱩᱱᱠᱤᱱ ᱜᱮ ᱮᱦᱚᱵ ᱢᱟᱱᱣᱟ ᱠᱟᱱᱟ ᱠᱤᱱ, ᱟᱨ ᱟᱵᱚ ᱫᱚ ᱩᱱᱠᱩ ᱨᱮᱱ ᱜᱟᱬᱟ ᱠᱟᱱᱟ ᱵᱚᱱ, ᱟᱨ ᱚᱱᱟ ᱦᱤᱥᱟᱹᱵ ᱛᱮ ᱟᱢ ᱦᱟᱺᱰᱤ ᱧᱩ ᱪᱮᱫᱟᱜ ᱮᱢ ᱢᱟᱱᱟᱭᱮᱫᱟ?" ᱛᱚ ᱚᱱᱟ ᱵᱮᱲᱟ ᱨᱮ ᱵᱟᱵᱟᱧ ᱠᱩᱞᱤ ᱠᱮᱫᱮᱭᱟ, "ᱦᱮᱸ ᱵᱟ, ᱛᱚᱵᱮ ᱦᱟᱺᱰᱤ ᱫᱚ ᱥᱟᱹᱨᱤ ᱜᱮ ᱩᱱᱠᱤᱱ ᱜᱮᱠᱤᱱ ᱫᱚᱦᱚ ᱮᱦᱚᱵ ᱞᱮᱫ ᱛᱟᱦᱮᱸᱫ?" ᱦᱳᱭ, ᱢᱮᱱᱮᱫ, ᱦᱟᱺᱰᱤ ᱫᱚ ᱩᱱᱠᱤᱱ ᱜᱮ ᱱᱟᱦᱟᱜ ᱠᱤᱱ ᱫᱚᱦᱚ ᱮᱦᱚᱵ ᱞᱮᱫᱼᱟ ᱟᱨ ᱩᱱᱠᱤᱱ ᱜᱮ ᱢᱟᱲᱟᱝ ᱫᱚᱠᱤᱱ ᱧᱩ ᱞᱮᱫᱼᱟ᱾ ᱛᱚᱧ ᱢᱮᱛᱟᱭ ᱠᱟᱱᱟ, ᱮᱱᱠᱷᱟᱱ ᱩᱱᱠᱤᱱ ᱛᱤᱱ ᱡᱚᱦᱚᱜ ᱠᱤᱱ ᱡᱚᱱᱢᱚᱭᱮᱱᱟ, ᱚᱱᱟ ᱵᱮᱲᱟ ᱨᱮᱢᱟ ᱦᱩᱲᱩ ᱪᱟᱣᱞᱮ ᱢᱟ ᱵᱟᱭ ᱛᱟᱦᱮᱸ ᱠᱟᱱᱟ, ᱛᱚ ᱪᱮᱫ ᱛᱮᱠᱤᱱ ᱫᱚᱦᱚ ᱞᱮᱫᱼᱟ? ᱟᱫᱚ ᱢᱮᱱᱟ, ᱵᱟᱝᱟ, ᱥᱟᱜᱟᱜ ᱪᱟᱣᱞᱮ ᱟᱨ ᱠᱩᱞᱟᱹᱭ ᱤᱡ ᱨᱟᱹᱱᱩ, ᱱᱚᱣᱟ ᱛᱮ ᱦᱟᱺᱰᱤ ᱫᱚᱠᱤᱱ ᱫᱚᱦᱚ ᱞᱮᱫᱼᱟ᱾ ᱛᱚ ᱚᱱᱟ ᱵᱮᱲᱟ ᱨᱮ ᱤᱧ ᱟᱨ ᱢᱤᱫᱴᱤᱡ ᱵᱟᱵᱟ ᱴᱷᱮᱱ ᱠᱩᱠᱞᱤᱧ ᱫᱚᱦᱚ ᱠᱮᱜᱼᱟ, ᱦᱮᱸ ᱵᱟ, ᱵᱟᱨᱭᱟ ᱡᱤᱱᱤᱥ ᱢᱟᱢ ᱞᱟᱹᱭ ᱠᱮᱜᱼᱟ, ᱥᱟᱜᱟᱜ ᱪᱟᱣᱞᱮ ᱟᱨ ᱠᱩᱞᱟᱹᱭ ᱨᱟᱹᱱᱩ, ᱱᱚᱣᱟ ᱢᱟᱢ ᱞᱟᱹᱭ ᱠᱮᱫ ᱜᱮᱭᱟ, ᱠᱤᱱᱛᱩ ᱩᱱᱠᱤᱱ ᱪᱮᱫ ᱨᱮᱠᱤᱱ ᱫᱚᱦᱚ ᱞᱮᱫᱼᱟ, ᱚᱱᱟ ᱠᱟᱛᱷᱟ ᱠᱟᱹᱴᱤᱡ ᱞᱟᱹᱭᱟᱹᱧ ᱢᱮ᱾ ᱪᱤᱠᱟᱹᱛᱮ ᱦᱟᱺᱰᱤ ᱫᱚ ᱫᱟᱠᱟ ᱵᱟᱭ ᱵᱮᱱᱟᱣ ᱞᱮᱱᱠᱷᱟᱱ ᱦᱟᱺᱰᱤ ᱫᱚ ᱵᱟᱭ ᱵᱮᱱᱟᱣᱟ᱾ ᱛᱚ ᱫᱟᱠᱟ ᱪᱚᱸᱫᱟ ᱞᱟᱹᱜᱤᱫ ᱠᱷᱟᱱ ᱴᱩᱠᱩᱡ ᱫᱚᱨᱠᱟᱨ᱾ ᱛᱚ ᱯᱤᱞᱪᱩ ᱦᱟᱲᱟᱢ ᱯᱤᱞᱪᱩ ᱵᱩᱲᱦᱤ ᱫᱚ ᱴᱩᱠᱩᱡ ᱵᱮᱱᱟᱣ ᱠᱤᱱ ᱵᱟᱲᱟᱭ ᱛᱟᱦᱮᱸᱫ? ᱡᱮᱛᱮ ᱵᱮᱲᱮ ᱱᱚᱣᱟ ᱠᱩᱠᱞᱤ ᱞᱤᱧ ᱥᱮᱴᱮᱨ ᱠᱮᱜᱼᱟ ᱟᱡ ᱴᱷᱮᱱ, ᱩᱱᱤ ᱢᱮᱱ ᱠᱮᱜᱼᱟᱭ ᱡᱮ ᱵᱟᱝᱜᱮ, ᱩᱱᱠᱤᱱ ᱫᱚ ᱴᱩᱠᱩᱡ ᱵᱮᱱᱟᱣ ᱫᱚ ᱵᱟᱝᱠᱤᱱ ᱵᱟᱲᱟᱭ ᱛᱟᱦᱮᱸᱫ᱾ ᱛᱚᱧ ᱢᱮᱛᱟᱭ ᱠᱟᱱᱟ, ᱦᱟᱺᱰᱤ ᱪᱮᱫ ᱞᱮᱠᱟᱨᱮ ᱵᱮᱱᱟᱣ ᱮᱱᱟ? ᱡᱩᱫᱤ ᱴᱩᱠᱩᱡ ᱵᱟᱭ ᱛᱟᱦᱮᱱᱟ, ᱮᱱᱠᱷᱟᱱ ᱦᱟᱺᱰᱤ ᱚᱠᱟ ᱞᱮᱠᱟᱨᱮ ᱵᱮᱱᱟᱣ? ᱛᱟᱭᱚᱢ ᱟᱹᱞᱤᱧ ᱵᱟᱵᱟ ᱜᱮ ᱢᱮᱛᱟᱫ ᱞᱤᱧᱟᱹ, ᱡᱟᱦᱟᱸ ᱦᱤᱞᱳᱜ ᱠᱷᱚᱱ ᱴᱩᱠᱩᱡ ᱠᱚ ᱵᱮᱱᱟᱣ ᱟᱠᱟᱫᱼᱟ, ᱴᱩᱠᱩᱡ ᱨᱮᱭᱟᱜ ᱰᱮᱵᱷᱞᱚᱯᱢᱮᱱᱴ ᱡᱟᱦᱟᱸ ᱦᱤᱞᱳᱜ ᱦᱩᱭ ᱟᱠᱟᱱᱟ, ᱦᱟᱺᱰᱤ ᱫᱚ ᱚᱱᱟ ᱛᱟᱭᱚᱢ ᱛᱮ ᱦᱩᱭ ᱟᱠᱟᱱᱟ᱾ ᱯᱤᱞᱪᱩ ᱦᱟᱲᱟᱢ ᱯᱤᱞᱪᱩ ᱵᱩᱲᱦᱤ ᱚᱢᱚᱞ ᱨᱮᱫᱚ ᱱᱚᱣᱟ ᱫᱚ ᱵᱟᱭ ᱦᱩᱭ ᱞᱮᱱᱟ ᱢᱮᱱᱛᱮ ᱟᱹᱠᱤᱱ ᱜᱮ ᱟᱹᱞᱤᱧ ᱯᱨᱚᱢᱟᱬ ᱠᱤᱱ ᱮᱢᱟᱫ ᱞᱤᱧᱟ᱾ ᱪᱤᱠᱟᱹᱛᱮ ᱩᱱᱠᱤᱱ ᱫᱚ ᱡᱚᱱᱢᱚ ᱞᱮᱱᱟ ᱠᱤᱱ ᱦᱚᱲ ᱞᱮᱠᱟ, ᱠᱤᱱᱛᱩ ᱦᱚᱲ ᱞᱮᱠᱟ ᱫᱚ ᱱᱟᱦᱟᱜ ᱩᱱᱠᱤᱱ ᱫᱚ ᱵᱟᱝᱠᱤᱱ ᱛᱟᱦᱮᱸ ᱠᱟᱱ ᱛᱟᱦᱮᱸᱫ᱾ ᱦᱮᱸ ᱪᱮ, ᱟᱵᱚ ᱡᱟᱦᱟᱸ ᱞᱮᱠᱟ ᱱᱤᱛᱚᱝ ᱥᱟᱨᱴ ᱯᱮᱱᱴ ᱵᱚᱱ ᱦᱚᱨᱚᱜᱮᱜᱼᱟ, ᱱᱚᱝᱠᱟ ᱫᱚ ᱩᱱᱠᱤᱱ ᱫᱚ ᱵᱟᱝᱠᱤᱱ ᱛᱟᱦᱮᱸ ᱠᱟᱱᱟ᱾ ᱚᱱᱟ ᱵᱮᱲᱟ ᱨᱮᱫᱚ ᱞᱩᱜᱽᱲᱤ ᱦᱚᱸ ᱵᱟᱭ ᱛᱟᱦᱮᱸ ᱠᱟᱱᱟ᱾ ᱛᱚ ᱚᱱᱠᱟ ᱜᱮ ᱩᱱᱠᱤᱱ ᱡᱚᱢ ᱧᱩ ᱦᱚᱸ ᱩᱱᱟᱹᱜ ᱫᱚ ᱵᱟᱝᱠᱤᱱ ᱪᱮᱫ ᱞᱮᱫ ᱛᱟᱦᱮᱸᱫ᱾ ᱡᱟᱦᱟᱸ ᱠᱚᱲ ᱯᱟᱠᱚᱲ ᱮᱢᱟᱱ ᱛᱮᱢᱟᱱ ᱡᱟᱦᱟᱱᱟᱜ ᱡᱚᱢ ᱠᱟᱛᱮ ᱠᱤᱱ ᱵᱟᱧᱪᱟᱣ ᱞᱮᱱᱟ, ᱫᱟᱠᱟ ᱩᱛᱩ ᱦᱚᱸ ᱩᱱᱠᱤᱱ ᱫᱚ ᱵᱟᱝᱠᱤᱱ ᱵᱟᱲᱟᱭ ᱛᱟᱦᱮᱸᱫ᱾ ᱛᱚ ᱩᱱᱠᱤᱱ ᱦᱟᱺᱰᱤ ᱫᱚᱦᱚ ᱠᱟᱛᱷᱟ ᱟᱨ ᱴᱩᱠᱩᱡ ᱵᱮᱱᱟᱣ ᱠᱟᱛᱷᱟ, ᱱᱚᱣᱟ ᱡᱮᱛᱮ ᱵᱮᱲᱮ ᱵᱤᱪᱟᱹᱨ ᱛᱮᱵᱚᱱ ᱤᱫᱤᱭᱮᱫᱼᱟ, ᱧᱮᱞᱚᱜᱚᱜ ᱠᱟᱱᱟ ᱡᱮ ᱱᱚᱣᱟ ᱫᱚ ᱯᱤᱞᱪᱩ ᱦᱟᱲᱟᱢ ᱯᱤᱞᱪᱩ ᱵᱩᱲᱦᱤ ᱫᱚ ᱱᱚᱣᱟ ᱫᱚ ᱵᱟᱝᱠᱤᱱ ᱵᱮᱱᱟᱣ ᱞᱮᱫᱼᱟ᱾ ᱡᱟᱦᱟᱸ ᱦᱤᱞᱳᱜ ᱠᱷᱚᱱ ᱴᱩᱠᱩᱡ ᱵᱮᱱᱟᱣ ᱟᱠᱟᱱᱟ, ᱠᱩᱝᱠᱟᱹᱞ ᱠᱚ ᱵᱮᱱᱟᱣ ᱟᱠᱟᱱᱟ, ᱠᱩᱝᱠᱟᱹᱞ ᱴᱩᱠᱩᱡ ᱵᱮᱱᱟᱣ ᱠᱮᱫ ᱛᱟᱭᱚᱢ ᱜᱮ ᱱᱟᱦᱟᱜ ᱦᱟᱺᱰᱤ ᱫᱚ ᱵᱮᱱᱟᱣ ᱟᱠᱟᱱᱟ᱾ ᱡᱟᱦᱟᱸ ᱥᱟᱨᱱᱟ ᱫᱷᱚᱨᱚᱢ ᱨᱮᱱᱟᱝ ᱫᱷᱚᱨᱚᱢ ᱯᱩᱛᱷᱤ ᱵᱚᱱ ᱢᱮᱱᱮᱜᱼᱟ, ᱦᱤᱛᱟᱹᱞ ᱨᱮᱦᱚᱸ ᱱᱚᱣᱟ ᱠᱟᱛᱷᱟ ᱚᱞ ᱢᱮᱱᱟᱜᱼᱟ ᱡᱮ ᱯᱤᱞᱪᱩ ᱵᱩᱰᱷᱤ ᱟᱨ ᱯᱤᱞᱪᱩ ᱦᱟᱲᱟᱢ ᱛᱤᱠᱤᱱ ᱟᱹᱠᱤᱱ ᱟᱵᱚ ᱢᱟᱹᱱᱢᱤ ᱠᱚᱠᱤᱱ ᱵᱟᱹᱰ ᱫᱟᱲᱮᱭᱟᱠᱚ ᱞᱟᱹᱜᱤᱫ ᱛᱮ ᱱᱚᱣᱟ ᱦᱟᱺᱰᱤ ᱨᱮᱱᱟᱝ ᱥᱤᱨᱤᱡᱽ ᱢᱟᱨᱟᱝ ᱵᱩᱨᱩ ᱟᱸᱫᱮ ᱛᱤᱠᱤᱱ ᱵᱮᱱᱟᱣ ᱞᱟᱜ ᱛᱟᱦᱮᱸᱫ ᱟᱨ ᱚᱱᱟ ᱧᱩ ᱠᱟᱛᱮᱱ ᱠᱤᱱ ᱵᱩᱞ ᱮᱱᱟ ᱟᱨ ᱩᱱᱠᱤᱱ ᱛᱟᱞᱟᱨᱮ ᱦᱚᱲᱢᱚ ᱥᱟᱹᱜᱟᱹᱭ ᱫᱚᱦᱚ ᱠᱟᱛᱮᱱ ᱦᱚᱲ ᱦᱚᱯᱚᱱ ᱠᱤᱱ ᱵᱟᱹᱰ ᱠᱮᱫ ᱵᱚᱱᱟ᱾ ᱱᱚᱣᱟ ᱟᱵᱚᱣᱟᱜ ᱢᱤᱫᱴᱟᱝ ᱢᱟᱭᱛᱷᱳᱞᱚᱡᱤ ᱢᱮᱱᱮᱜᱼᱟᱭ, ᱫᱷᱚᱨᱚᱢ ᱯᱩᱛᱷᱤ ᱦᱤᱛᱟᱹᱞ ᱞᱮᱠᱟᱛᱮ᱾ ᱛᱚ ᱟᱹᱵᱤᱱ ᱵᱤᱱ ᱢᱮᱱᱮᱜᱼᱟ ᱜᱚᱢᱠᱮ, ᱦᱟᱺᱰᱤ ᱫᱚ ᱯᱤᱞᱪᱩ ᱦᱟᱲᱟᱢ ᱯᱤᱞᱪᱩ ᱵᱩᱲᱦᱤ ᱛᱤᱠᱤᱱ ᱴᱷᱮᱱ ᱠᱷᱚᱱ ᱫᱚ ᱵᱟᱝᱟ, ᱴᱩᱠᱩᱡ ᱡᱟᱦᱟᱸ ᱛᱤᱥ ᱠᱷᱚᱱ ᱵᱮᱱᱟᱣ ᱮᱱᱟ, ᱚᱱᱟ ᱵᱟᱫ ᱦᱟᱺᱰᱤ ᱨᱮᱱᱟᱜ ᱠᱟᱹᱢᱤ ᱦᱚᱨᱟ ᱫᱚ ᱞᱟᱦᱟ ᱟᱠᱟᱱᱟ᱾ ᱦᱚᱸ᱾ ᱛᱚ ᱟᱹᱞᱤᱧ ᱫᱚ ᱚᱱᱟ ᱜᱮᱞᱤᱧ ᱢᱮᱱᱟ, ᱦᱮᱸ ᱪᱮ, ᱴᱩᱠᱩᱡ ᱡᱩᱫᱤ ᱵᱟᱭ ᱵᱮᱱᱟᱣᱜᱼᱟ, ᱦᱟᱺᱰᱤ ᱫᱚᱦᱚ ᱢᱟ ᱚᱥᱚᱢᱵᱷᱚᱵ ᱜᱮᱭᱟ, ᱚᱠᱚᱭ ᱦᱚᱸ ᱵᱟᱝᱵᱚᱱ ᱫᱚᱦᱚ ᱫᱟᱲᱮᱭᱟᱜᱼᱟ᱾ ᱟᱫᱚ ᱜᱚᱢᱠᱮ, ᱠᱷᱟᱞᱟᱜ ᱨᱮᱠᱤᱱ ᱫᱚᱦᱚ ᱞᱟᱜᱼᱟ ᱠᱚ ᱢᱮᱱᱮᱫ᱾ ᱟᱹᱵᱤᱱ ᱠᱷᱟᱞᱟᱜ ᱨᱮ ᱫᱟᱠᱟ ᱪᱚᱸᱫᱟᱭ ᱵᱤᱱ, ᱦᱮᱸ ᱥᱮ, ᱫᱟᱠᱟ ᱵᱟᱝ ᱵᱮᱱᱟᱣ ᱞᱮᱱᱠᱷᱟᱱ ᱦᱟᱺᱰᱤ ᱵᱟᱭ ᱵᱮᱱᱟᱣᱟ᱾ ᱪᱟᱣᱞᱮ ᱠᱷᱚᱱ ᱫᱟᱠᱟᱜᱼᱟ, ᱫᱟᱠᱟ ᱵᱮᱱᱟᱣᱟ, ᱛᱚᱵᱮ ᱮᱱᱟᱝ ᱱᱟᱜ ᱦᱟᱺᱰᱤ ᱫᱚ ᱵᱮᱱᱟᱣ ᱠᱟᱱᱟ᱾ ᱛᱚ ᱡᱩᱫᱤ ᱟᱹᱵᱤᱱ ᱠᱷᱟᱞᱟᱜ ᱨᱮ ᱪᱚᱸᱫᱟ ᱵᱤᱰᱟᱹᱣ ᱵᱤᱱ, ᱠᱷᱟᱞᱟᱜ ᱨᱮ ᱚᱵᱚᱥᱛᱟ ᱪᱮᱫ ᱦᱩᱭᱩᱜ ᱠᱟᱱᱟ ᱧᱮᱞ ᱵᱤᱱ, ᱤᱥᱤᱱ ᱫᱟᱲᱮᱭᱟᱜᱼᱟ ᱪᱮ ᱵᱟᱝ? ᱚᱱᱟ ᱦᱚᱸ ᱠᱟᱛᱷᱟ ᱠᱟᱱ ᱜᱮᱭᱟ ᱜᱚᱢᱠᱮ᱾ ᱟᱫᱚ ᱩᱱ ᱵᱮᱲᱟ ᱫᱚ ᱯᱟᱪᱷᱮᱱ ᱪᱟᱸᱫᱚ ᱵᱚᱸᱜᱟ ᱟᱨ ᱢᱟᱨᱟᱝ ᱵᱩᱨᱩᱣᱟᱜ ᱫᱟᱭᱟ ᱟᱨ ᱫᱟᱲᱮ ᱛᱷᱩᱢ ᱛᱮ ᱚᱱᱠᱟ ᱠᱤᱱ ᱦᱩᱭ ᱦᱚᱪᱚ ᱞᱮᱫ᱾ ᱚᱱᱟ ᱠᱤᱱ ᱦᱩᱭ ᱦᱚᱪᱚ ᱞᱮᱫᱼᱟ ᱪᱮ ᱢᱟᱨᱟᱝ ᱵᱩᱨᱩ ᱚᱱᱟᱭ ᱠᱚᱨᱟᱣ ᱞᱮᱫᱼᱟ ᱪᱮ ᱵᱟᱭ ᱠᱚᱨᱟᱣ ᱞᱮᱫᱼᱟ, ᱛᱚ ᱱᱩᱱᱟᱹᱜ ᱫᱷᱟᱹᱨᱤᱡ ᱢᱟ ᱱᱟᱦᱟᱜ ᱟᱹᱞᱤᱧ ᱦᱚᱸ ᱵᱟᱹᱞᱤᱧ ᱛᱟᱦᱮᱸ ᱠᱟᱱᱟ, ᱩᱱᱟᱹᱜ ᱜᱮᱭᱟᱱ ᱢᱟ ᱟᱹᱞᱤᱧᱟᱜ ᱦᱚᱸ ᱵᱟᱹᱱᱩᱜ ᱟᱱᱟ᱾ ᱦᱮᱸ᱾ ᱛᱚ ᱟᱹᱞᱤᱧᱟᱜ ᱡᱟᱦᱟᱸ ᱱᱚᱞᱮᱡᱽ ᱛᱟᱹᱞᱤᱧ ᱢᱮᱱᱟᱜᱼᱟ, ᱱᱚᱞᱮᱡᱽ ᱵᱷᱤᱛᱟᱹᱨ ᱨᱮ ᱢᱮᱱᱟᱜᱼᱟ, ᱡᱟᱦᱟᱸ ᱦᱤᱞᱳᱜ ᱴᱩᱠᱩᱡ ᱵᱮᱱᱟᱣ ᱟᱠᱟᱱᱟ, ᱚᱱᱟ ᱯᱚᱨᱮ ᱠᱷᱚᱱ ᱜᱮ ᱱᱟᱦᱟᱜ ᱱᱚᱣᱟ ᱦᱟᱺᱰᱤ ᱫᱚ, ᱱᱚᱣᱟ ᱫᱚ ᱱᱟᱦᱟᱜ ᱢᱟᱲᱟᱝ ᱠᱷᱚᱱ ᱫᱚ ᱵᱟᱝ ᱠᱟᱱᱟ᱾ ᱪᱤᱠᱟᱹᱛᱮ ᱱᱤᱛᱚᱝ ᱫᱷᱟᱹᱨᱤᱡ ᱡᱟᱦᱟᱸ ᱱᱟᱜᱟᱢ ᱠᱚ ᱞᱟᱹᱞᱟᱹᱭᱟ, ᱩᱱᱠᱩ ᱦᱚᱲ ᱤᱱᱟᱹᱜ ᱡᱤᱱᱤᱥ ᱜᱮᱠᱚ ᱞᱟᱹᱭᱟ ᱡᱮ ᱥᱟᱜᱟᱜ ᱪᱟᱣᱞᱮ ᱟᱨ ᱠᱩᱞᱟᱹᱭᱤᱡ ᱨᱟᱹᱱᱩ ᱜᱮᱠᱚ ᱞᱟᱹᱭᱟ᱾ ᱪᱮᱫ ᱨᱮᱠᱤᱱ ᱫᱚᱦᱚ ᱞᱮᱫᱼᱟ, ᱱᱚᱣᱟ ᱠᱟᱛᱷᱟ ᱫᱚ ᱚᱠᱚᱭ ᱦᱟᱲᱟᱢ ᱴᱷᱮᱱ ᱪᱮ ᱚᱠᱚᱭ ᱵᱩᱰᱷᱤ ᱴᱷᱮᱱ ᱪᱮ ᱟᱹᱞᱤᱧ ᱜᱚᱲᱚᱢ ᱦᱟᱲᱟᱢ ᱫᱟᱫᱟ ᱦᱟᱲᱟᱢ ᱪᱤᱞᱤ ᱴᱷᱮᱱ ᱠᱷᱚᱱ ᱦᱚᱸ ᱵᱟᱝᱞᱤᱧ ᱟᱸᱡᱚᱢ ᱟᱠᱟᱫᱼᱟ᱾ ᱟᱪᱪᱷᱟ, ᱴᱷᱤᱠ ᱜᱮᱭᱟ ᱜᱚᱢᱠᱮ, ᱪᱚᱞᱚ, ᱵᱟᱭ ᱵᱮᱱᱟᱣ ᱟᱠᱟᱱᱟ, ᱠᱟᱛᱷᱟ ᱵᱚᱱ ᱥᱟᱵ ᱫᱚᱦᱚ ᱠᱮᱜᱼᱟ, ᱯᱤᱞᱪᱩ ᱦᱟᱲᱟᱢ ᱯᱤᱞᱪᱩ ᱵᱩᱰᱷᱤ ᱩᱢᱟᱹᱲ ᱨᱮ ᱦᱟᱺᱰᱤ᱾ ᱟᱹᱵᱤᱱᱟᱜ ᱠᱟᱛᱷᱟ ᱨᱮ ᱟᱹᱞᱤᱧ ᱦᱚᱸ ᱵᱷᱳᱴ ᱞᱤᱧ ᱮᱢ ᱠᱮᱜᱼᱟ᱾ ᱦᱮᱸ᱾ ᱠᱟᱛᱷᱟ ᱱᱟᱦᱟᱜ, ᱦᱮᱸ ᱪᱮ? ᱦᱮᱸ᱾ ᱡᱩᱫᱤ ᱥᱟᱹᱨᱤ ᱜᱮᱭᱟ ᱴᱩᱠᱩᱡ ᱵᱮᱱᱟᱣᱮᱱ ᱯᱚᱨᱮ ᱦᱟᱺᱰᱤ ᱦᱩᱭᱮᱱᱟ, ᱦᱮᱸ᱾ ᱚᱠᱟ ᱞᱮᱠᱟᱛᱮ ᱦᱩᱭᱱᱟ? ᱱᱚᱣᱟ ᱦᱟᱺᱰᱤ ᱫᱚ ᱧᱮᱞ ᱢᱮ, ᱩᱱᱫᱤᱱ ᱡᱟᱦᱟᱸ ᱟᱵᱚᱨᱮᱱ ᱦᱚᱲ ᱠᱚ ᱵᱟᱝ ᱠᱚ ᱛᱟᱦᱮᱸ ᱠᱟᱱ ᱛᱟᱦᱮᱸᱫ, ᱦᱮᱸ ᱥᱮ, ᱟᱵᱚᱨᱮᱱ ᱦᱚᱲ ᱡᱟᱦᱟᱸ ᱠᱚ ᱛᱟᱦᱮᱸ ᱠᱟᱱᱟ, ᱩᱱᱠᱩ ᱦᱚᱲ ᱫᱚ ᱵᱟᱠᱥᱟ ᱦᱚᱸ ᱵᱟᱭ ᱛᱟᱦᱮᱸ ᱠᱟᱱ ᱛᱟᱦᱮᱸᱫ ᱚᱱᱟ ᱥᱚᱢᱚᱭ ᱨᱮ᱾ ᱵᱟᱠᱥᱟ ᱵᱟᱭ ᱛᱟᱦᱮᱸ ᱠᱟᱱᱟ᱾ ᱦᱳᱭ᱾ ᱞᱩᱜᱽᱲᱤ ᱞᱟᱯᱚ, ᱡᱟᱦᱟᱸ ᱛᱤᱱᱟᱹᱜ ᱨᱟᱱ ᱢᱩᱨᱜᱟᱹᱱ ᱮᱢᱟᱱ ᱛᱮᱢᱟᱱ, ᱱᱚᱣᱟ ᱠᱚᱦᱚᱸ ᱡᱚᱛᱚ ᱴᱩᱠᱩᱡ ᱨᱮᱜᱮ ᱵᱚᱱ ᱛᱚᱵᱮᱫ ᱠᱟᱜ ᱛᱟᱦᱮᱸᱫ᱾ ᱯᱤᱴᱷᱟᱹ ᱨᱮᱦᱚᱸ ᱚᱱᱟ ᱵᱮᱲᱟ ᱫᱚ ᱠᱷᱩᱵ ᱠᱚᱢ ᱛᱟᱦᱮᱸ ᱠᱟᱱᱟ, ᱯᱤᱴᱷᱟᱹ ᱨᱮᱦᱚᱸ ᱩᱱᱟᱹᱜ ᱫᱚ ᱢᱟᱱᱮ ᱟᱹᱰᱤ ᱢᱟᱦᱨᱚᱠ ᱜᱮ ᱛᱟᱦᱮᱸ ᱠᱟᱱᱟ᱾ ᱪᱮ ᱩᱱᱟᱹᱜ ᱚᱱᱟ ᱵᱮᱲᱟ ᱨᱮᱫᱚ ᱩᱱᱟᱹᱜ ᱰᱮᱵᱷᱞᱚᱯ ᱫᱚ ᱵᱟᱭ ᱦᱩᱭ ᱞᱮᱱ ᱛᱟᱦᱮᱸᱫ᱾ ᱦᱮᱸ, ᱦᱮᱸ᱾ ᱛᱚ ᱯᱤᱴᱷᱟᱹ ᱨᱮ ᱠᱚᱨᱮ ᱠᱚ ᱫᱚᱦᱚᱭ ᱛᱟᱦᱮᱸᱫ, ᱦᱮᱸ᱾ ᱚᱱᱟ ᱯᱚᱨᱮ ᱞᱩᱜᱽᱲᱤ ᱠᱚᱨᱮ ᱠᱚ ᱫᱚᱦᱚᱭ, ᱢᱟᱱᱮ ᱞᱩᱜᱽᱲᱤ ᱢᱮᱱᱟᱜ ᱴᱩᱠᱩᱡ ᱨᱮᱠᱚ ᱫᱚᱦᱚᱭ ᱛᱟᱦᱮᱸᱫ᱾ ᱯᱤᱴᱷᱟᱹ ᱨᱮᱫᱚ ᱠᱟᱛᱷᱟ ᱦᱩᱭᱱᱟ ᱠᱚ ᱪᱟᱭᱟ ᱦᱩᱛᱤ ᱠᱚᱠᱚ ᱵᱚᱞᱚᱱᱟ, ᱚᱱᱟ ᱠᱷᱚᱱ ᱢᱟᱱᱮ ᱱᱤᱨᱟᱯᱚᱫ, ᱦᱮᱸ᱾ ᱥᱮᱯᱴᱤ ᱞᱟᱹᱜᱤᱫ ᱫᱚ ᱩᱱᱠᱩ ᱴᱩᱠᱩᱡ ᱨᱮᱠᱚ ᱫᱚᱦᱚᱭᱟ, ᱴᱩᱠᱩᱡ ᱛᱮᱠᱚ ᱛᱮᱱ ᱠᱟᱜᱼᱟ᱾ ᱮᱱᱠᱷᱟᱱ ᱚᱸᱰᱮ ᱫᱚ ᱪᱤᱞᱤ ᱦᱚᱸ ᱵᱟᱝ ᱠᱚ ᱵᱚᱞᱚ ᱫᱟᱲᱮᱭᱟᱜᱼᱟ᱾ ᱦᱮᱸ᱾ ᱦᱮᱸ ᱥᱮ? ᱛᱚ ᱱᱚᱝᱠᱟ ᱜᱮ ᱡᱮᱛᱮᱭᱟᱜ ᱡᱤᱱᱤᱥ ᱴᱩᱠᱩᱡ ᱨᱮᱜᱮ ᱵᱚᱱ ᱫᱚᱦᱚᱭ ᱛᱟᱦᱮᱸᱫ᱾ ᱡᱩᱫᱤ ᱴᱩᱠᱩᱡ ᱨᱮᱵᱚᱱ ᱫᱚᱦᱚᱭᱟ, ᱚᱱᱠᱟ ᱜᱮ ᱨᱟᱱ ᱢᱩᱨᱜᱟᱹᱱ ᱮᱢᱟᱱ ᱠᱚᱦᱚᱸ ᱴᱩᱠᱩᱡ ᱨᱮ ᱛᱟᱦᱮᱸ ᱠᱟᱱ ᱜᱮᱭᱟ, ᱦᱮᱸ ᱥᱮ? ᱴᱩᱠᱩᱡ ᱨᱮᱜᱮ ᱵᱚᱱ ᱫᱚᱦᱚᱭᱟ᱾ ᱛᱚ ᱚᱠᱟ ᱦᱤᱞᱳᱜ ᱯᱟᱞᱮᱫ ᱥᱟᱨᱮᱡ ᱫᱟᱠᱟ ᱠᱚ ᱛᱟᱦᱮᱸᱭᱮᱱᱟ, ᱛᱚ ᱚᱱᱟ ᱫᱚ ᱚᱱᱟ ᱴᱩᱠᱩᱡ ᱵᱟᱝ ᱧᱮᱞ ᱴᱷᱤᱠ ᱠᱟᱛᱮᱫ ᱜᱮ ᱨᱟᱱ ᱢᱩᱨᱜᱟᱹᱱ ᱛᱟᱦᱮᱸ ᱟᱠᱟᱱᱟ, ᱨᱮᱦᱮᱫ ᱥᱮᱸᱫᱮᱫ ᱜᱮ ᱱᱟᱦᱟᱜ ᱩᱱ ᱡᱚᱦᱚᱜ ᱢᱟ ᱚᱱᱟ ᱵᱮᱲᱟ ᱢᱟ ᱨᱟᱱ ᱠᱟᱱᱟ, ᱩᱱ ᱡᱚᱦᱚᱜ ᱢᱟ ᱴᱮᱵᱞᱮᱴ ᱨᱟᱱ ᱢᱟ ᱵᱟᱝ ᱜᱮ, ᱨᱮᱦᱮᱫ ᱥᱮᱸᱫᱮᱫ ᱨᱟᱱ ᱠᱟᱱᱟ, ᱦᱮᱸ ᱥᱮ? ᱦᱮᱸ᱾ ᱛᱚ ᱚᱱᱟ ᱨᱮᱦᱮᱫ ᱥᱮᱸᱫᱮᱫ ᱛᱟᱦᱮᱸ ᱟᱠᱟᱱ ᱴᱩᱠᱩᱡ ᱨᱮ ᱦᱚᱭᱛᱳ ᱚᱠᱚᱭ ᱵᱟᱝ ᱧᱮᱞ ᱠᱟᱛᱮᱫ ᱦᱚᱭᱛᱳ ᱫᱟᱠᱟ ᱠᱚ ᱫᱩᱞ ᱠᱟᱫᱟ ᱚᱸᱰᱮ, ᱥᱟᱨᱮᱡ ᱫᱟᱠᱟ ᱛᱟᱦᱮᱸ᱾ ᱦᱮᱸ ᱥᱮ? ᱥᱟᱨᱮᱡ ᱫᱟᱠᱟ ᱠᱚ ᱫᱩᱞ ᱠᱟᱫᱟ᱾ ᱛᱚ ᱠᱤᱪᱷᱩ ᱫᱤᱱ ᱯᱚᱨᱮ ᱚᱱᱟ ᱡᱮᱦᱮᱛᱩ ᱚᱸᱰᱮ ᱨᱟᱱ ᱛᱟᱦᱮᱸ ᱠᱟᱱ ᱛᱟᱦᱮᱸᱫ, ᱚᱱᱟ ᱨᱟᱱ ᱥᱚᱝᱥᱯᱚᱨᱥᱚ ᱥᱮ ᱛᱤᱱ ᱡᱚᱦᱚᱜ ᱦᱮᱡ ᱮᱱᱟ, ᱦᱮᱸ ᱥᱮ? ᱮᱱᱠᱷᱟᱱ ᱚᱱᱟ ᱦᱟᱺᱰᱤ ᱚᱱᱟ ᱫᱚ ᱵᱮᱱᱟᱣ ᱮᱱᱟ᱾ ᱟᱨ ᱦᱟᱺᱰᱤ ᱛᱤᱱ ᱡᱚᱦᱚᱜ ᱵᱮᱱᱟᱣ ᱮᱱᱟ, ᱚᱱᱟ ᱨᱮᱭᱟᱜ ᱢᱤᱫᱴᱤᱡ ᱥᱚ ᱛᱮᱫ, ᱦᱟᱺᱰᱤ ᱛᱤᱱ ᱡᱚᱦᱚᱜ ᱤᱥᱤᱱᱚᱜᱼᱟ ᱟᱹᱵᱤᱱ ᱚᱱᱟ ᱥᱚ ᱵᱤᱱ ᱵᱩᱡᱷᱟᱹᱣ ᱟᱠᱟᱫᱼᱟ? ᱢᱟᱱᱮ ᱟᱹᱰᱤ ᱪᱮᱦᱨᱟ ᱥᱚᱣᱟ, ᱟᱹᱰᱤ ᱥᱤᱵᱤᱞ ᱜᱮ ᱥᱚᱣᱟ᱾ ᱛᱚ ᱚᱱᱟ ᱥᱤᱵᱤᱞ ᱥᱚ ᱤᱫᱤ ᱠᱟᱛᱮ ᱦᱚᱲ ᱠᱚ ᱧᱩ ᱵᱤᱰᱟᱹᱣ ᱠᱮᱜᱼᱟ, ᱛᱟᱦᱚᱞᱮ ᱛᱚ ᱞᱤᱧ ᱢᱮᱱᱟ᱾ ᱪᱮ ᱡᱚᱢ ᱵᱤᱰᱟᱹᱣ ᱠᱮᱜᱼᱟ ᱠᱚ᱾ ᱩᱱ ᱡᱚᱦᱚᱜ ᱧᱩ ᱠᱟᱛᱷᱟ ᱢᱟ ᱵᱟᱭ ᱨᱚᱲ ᱠᱟᱱᱟ, ᱡᱚᱢ ᱠᱮᱜᱼᱟ ᱠᱚ ᱯᱩᱨᱟᱹ᱾ ᱡᱚᱢ ᱠᱮᱫ ᱠᱷᱟᱱ ᱟᱠᱚ ᱱᱤᱥᱟᱹ ᱱᱤᱥᱟᱹ ᱫᱷᱟᱨᱟ ᱠᱚ ᱵᱩᱡᱷᱟᱹᱣ ᱠᱮᱜᱼᱟ᱾ ᱛᱤᱱ ᱡᱚᱦᱚᱜ ᱚᱱᱟ ᱡᱚᱢ ᱡᱚᱢ ᱛᱮᱠᱚ ᱡᱚᱢ ᱪᱟᱵᱟᱭᱮᱜᱼᱟ ᱢᱮᱨᱟ ᱠᱚ, ᱦᱮᱸ ᱥᱮ? ᱚᱱᱟ ᱵᱮᱲᱟ ᱨᱮ ᱠᱚ ᱧᱮᱞ ᱠᱮᱜᱼᱟ ᱡᱮ ᱚᱸᱰᱮ ᱵᱟᱨᱭᱟ ᱯᱮᱭᱟ ᱨᱮᱦᱮᱫ ᱢᱮᱱᱟᱜᱼᱟ᱾ ᱛᱚ ᱩᱱ ᱚᱱᱟ ᱨᱮᱦᱮᱫ ᱠᱚ ᱧᱮᱞ ᱠᱮᱜᱼᱟ, ᱴᱷᱤᱠᱟᱹ ᱠᱮᱜᱼᱟ ᱠᱚ ᱡᱮ ᱱᱚᱣᱟ ᱫᱚ ᱪᱮᱫ ᱨᱮᱦᱮᱫ ᱠᱟᱱᱟ᱾ ᱦᱮᱸ ᱥᱮ? ᱛᱚ ᱚᱱᱟ ᱠᱚ ᱵᱟᱲᱟᱭ ᱧᱟᱢ ᱠᱮᱜᱼᱟ ᱡᱮ ᱱᱚᱣᱟ ᱫᱚ ᱱᱚᱣᱟ ᱨᱮᱦᱮᱫ ᱠᱟᱱᱟ᱾ ᱩᱱ ᱠᱷᱚᱱ ᱦᱚᱲ ᱠᱚ ᱴᱷᱤᱠᱟᱹ ᱠᱮᱜᱼᱟ ᱡᱮ ᱫᱟᱠᱟ ᱨᱮ ᱡᱩᱫᱤ ᱱᱚᱣᱟ ᱨᱮᱦᱮᱫ ᱵᱚᱱ ᱞᱟᱜᱟᱣᱟ, ᱟᱨ ᱮᱱᱠᱷᱟᱱ ᱫᱚ ᱚᱱᱟ ᱫᱚ ᱦᱟᱺᱰᱤ ᱵᱮᱱᱟᱣᱟ᱾ ᱟᱨ ᱱᱤᱛᱚᱝ ᱫᱷᱟᱹᱨᱤᱡ ᱦᱚᱸ ᱧᱮᱞ ᱵᱤᱱ, ᱦᱮᱸ ᱥᱮ, ᱡᱮ ᱨᱟᱹᱱᱩ ᱡᱟᱦᱟᱸ ᱵᱮᱱᱟᱣ ᱠᱟᱱᱟ, ᱚᱱᱟ ᱫᱚ ᱨᱮᱦᱮᱫ ᱛᱮᱜᱮ ᱵᱮᱱᱟᱣ ᱠᱟᱱᱟ᱾ ᱛᱚ ᱟᱹᱞᱤᱧᱟᱜ ᱱᱚᱞᱮᱡᱽ ᱨᱮᱫᱚ ᱱᱚᱝᱠᱟᱞᱤᱧ ᱩᱭᱦᱟᱹᱨ ᱟᱠᱟᱫᱼᱟ ᱡᱮ ᱚᱱᱟ ᱫᱚ ᱵᱷᱩᱞ ᱵᱚᱥᱚᱛᱚ ᱠᱚ ᱫᱚᱦᱚ ᱠᱟᱜᱼᱟ, ᱵᱷᱩᱞ ᱵᱚᱥᱚᱛᱚ ᱫᱚᱦᱚ ᱠᱟᱛᱮᱫ ᱜᱮ ᱱᱟᱦᱟᱜ ᱚᱱᱟ ᱫᱚ ᱦᱟᱺᱰᱤ ᱵᱮᱱᱟᱣ ᱠᱟᱱᱟ, ᱥᱤᱵᱤᱞ ᱥᱚ ᱤᱫᱤ ᱠᱟᱛᱮ ᱠᱚ ᱧᱩ ᱠᱮᱜᱼᱟ, ᱧᱩ ᱠᱟᱛᱮ ᱠᱚ ᱵᱩᱞ ᱮᱱᱟ ᱠᱚ, ᱦᱮᱸ ᱥᱮ? ᱵᱩᱞ ᱫᱷᱟᱨᱟ ᱠᱚ ᱵᱩᱡᱷᱟᱹᱣ ᱠᱮᱜᱼᱟ, ᱟᱹᱰᱤ ᱠᱩᱥᱤ ᱠᱚ ᱵᱩᱡᱷᱟᱹᱣ ᱠᱮᱜᱼᱟ, ᱢᱚᱡᱟ ᱠᱚ ᱵᱩᱡᱷᱟᱹᱣ ᱠᱮᱜᱼᱟ᱾ ᱛᱟᱭᱚᱢ ᱡᱟᱦᱟᱸᱭ ᱜᱮ ᱡᱟᱦᱟᱸ ᱨᱮ ᱠᱟᱹᱢᱤ ᱦᱚᱨᱟ ᱠᱚ ᱯᱟᱲᱟᱣ ᱮᱱᱟ, ᱛᱚ ᱩᱱᱤ ᱠᱚ ᱢᱮᱛᱟᱭ ᱠᱟᱱᱟ, ᱢᱮᱛᱟᱭᱟᱠᱚ, "ᱴᱷᱤᱠ ᱜᱮᱭᱟ, ᱟᱢ ᱞᱮ ᱜᱚᱲᱚ ᱟᱢᱟ, ᱟᱢ ᱞᱮ ᱠᱟᱹᱢᱤ ᱟᱢᱟ, ᱵᱟᱹᱠᱤ ᱠᱤᱪᱷᱩ ᱛᱟᱵᱚᱱ ᱵᱮᱱᱟᱣ ᱧᱚᱜ ᱢᱮ", ᱩᱱ ᱡᱚᱦᱚᱜ ᱞᱮᱠᱟᱱᱟᱜ, ᱡᱟᱦᱟᱸ ᱪᱮ ᱠᱟᱹᱴᱤᱡ ᱵᱚᱱ ᱧᱩ ᱠᱟᱛᱮ ᱢᱤᱫ ᱰᱚᱸᱰᱮᱠ ᱵᱚᱱ ᱨᱚᱢᱚᱡᱽ ᱧᱚᱜᱟ, ᱦᱮᱸ ᱥᱮ? ᱵᱟᱝ ᱨᱚᱲ ᱠᱟᱛᱷᱟ ᱵᱤᱱ ᱨᱚᱲᱟ, ᱦᱮᱸ ᱥᱮ? ᱵᱟᱝ ᱠᱟᱹᱢᱤᱭᱟᱜ ᱵᱤᱱ ᱠᱟᱹᱢᱤᱭᱟ᱾ ᱛᱚ ᱧᱩ ᱞᱮᱱᱠᱷᱟᱱ ᱫᱚ ᱱᱚᱜᱼᱚᱭ ᱱᱚᱝᱠᱟ, ᱚᱱᱟ ᱵᱮᱲᱟ ᱫᱚ ᱠᱷᱟᱹᱞᱤ ᱡᱚᱥ ᱢᱤᱫᱴᱟᱝ᱾ ᱡᱚᱥ, ᱠᱷᱟᱹᱞᱤ ᱮᱱᱴᱟᱨᱴᱮᱱᱢᱮᱱᱴ ᱵᱟᱠᱷᱨᱟ ᱠᱚ ᱠᱚᱨᱟᱣ ᱞᱮᱜᱼᱟ, ᱫᱚᱦᱚ ᱞᱮᱜᱼᱟ ᱠᱚ, ᱠᱤᱱᱛᱩ ᱱᱤᱛᱚᱝ ᱫᱚ ᱚᱱᱟ ᱫᱚ ᱟᱵᱚᱨᱮᱱ ᱦᱚᱲ ᱪᱮᱫ ᱠᱚ ᱪᱤᱠᱟᱹ ᱠᱟᱜᱼᱟ, ᱚᱱᱟ ᱯᱩᱨᱟᱹᱯᱩᱨᱤ ᱦᱮᱵᱤᱴ ᱠᱟᱱᱟ ᱠᱚ ᱟᱨ ᱧᱩ ᱠᱟᱛᱮ ᱠᱚ ᱢᱟᱛᱟᱞᱚᱜ ᱠᱟᱱᱟ᱾ ᱦᱮᱸ ᱪᱮ, ᱟᱹᱞᱤᱧ ᱦᱟᱺᱰᱤ ᱨᱮᱭᱟᱜ ᱫᱚ ᱱᱤᱱᱟᱹᱜ ᱜᱮ ᱱᱟᱦᱟᱜ ᱞᱤᱧ ᱨᱚᱲᱟ, ᱦᱮᱸ ᱪᱮ, ᱱᱚᱣᱟ ᱠᱷᱚᱱ ᱟᱨ ᱵᱟᱹᱲᱛᱤ ᱠᱟᱛᱷᱟ ᱫᱚ ᱱᱟᱦᱟᱜ ᱵᱟᱝᱞᱤᱧ ᱵᱟᱰᱟᱭᱟ᱾ ᱪᱤᱠᱟᱹᱛᱮ ᱧᱮᱞ ᱦᱚᱸᱞᱤᱧ ᱧᱮᱞᱮᱜᱼᱟ, ᱟᱵᱚ ᱥᱚᱢᱟᱡᱽ ᱨᱮᱭᱟᱜ ᱠᱟᱛᱷᱟ ᱦᱚᱸ ᱡᱩᱫᱤ ᱥᱚᱢᱟᱡᱽ ᱥᱮᱫ ᱵᱤᱱ ᱤᱫᱤ ᱞᱤᱧᱟ, ᱥᱚᱢᱟᱡᱽ ᱥᱮᱫ ᱦᱚᱸᱞᱤᱧ ᱢᱮᱱᱟ, ᱛᱤᱱ ᱡᱚᱦᱚᱜ ᱦᱚᱲᱮ ᱡᱚᱱᱢᱚᱜ ᱠᱟᱱᱟ, ᱜᱤᱫᱽᱨᱟᱹ ᱢᱤᱫᱴᱤᱡ ᱮ ᱡᱚᱱᱢᱚᱜᱼᱟ, ᱛᱚ ᱟᱵᱚ ᱫᱟᱜ ᱜᱮᱵᱚᱱ ᱵᱚᱸᱜᱟᱭᱟ᱾ ᱛᱤᱱ ᱡᱚᱦᱚᱜ ᱦᱚᱲᱮ ᱜᱩᱡᱩᱜᱼᱟ, ᱩᱱ ᱡᱚᱦᱚᱜ ᱦᱚᱸ ᱫᱟᱜ ᱜᱮᱵᱚᱱ ᱵᱚᱸᱜᱟᱭᱟ᱾ ᱟᱨ ᱛᱤᱱ ᱡᱚᱦᱚᱜ ᱚᱠᱚᱭ ᱨᱩᱣᱟᱹ ᱦᱟᱹᱥᱩ ᱨᱮ ᱯᱟᱲᱟᱣ ᱮᱱᱟᱭ, ᱩᱱ ᱡᱚᱦᱚᱜ ᱦᱚᱸ ᱱᱟᱜ ᱫᱟᱜ ᱜᱮᱵᱚᱱ ᱥᱟᱵᱮᱜᱼᱟ᱾ ᱫᱟᱜ ᱵᱚᱱ ᱥᱟᱵᱮᱜᱼᱟ᱾ ᱫᱟᱜ ᱛᱮᱜᱮ ᱱᱟᱜ ᱵᱚᱱ ᱴᱷᱤᱠᱚᱜ ᱠᱟᱱᱟ᱾ ᱵᱷᱤᱛᱟᱹᱨ ᱫᱩᱣᱟᱹᱨ ᱨᱮᱦᱚᱸ ᱫᱷᱚᱨᱚᱢ ᱞᱚᱴᱟ ᱫᱟᱜ ᱵᱚᱱ ᱫᱚᱲᱚᱢᱮᱜᱼᱟ᱾ ᱟᱹᱰᱤ ᱞᱮᱠᱟᱱ ᱠᱟᱛᱷᱟ᱾ ᱦᱳᱭ᱾ ᱛᱚ ᱱᱚᱜᱼᱚ ᱱᱚᱝᱠᱟ ᱡᱩᱫᱤ ᱫᱟᱜ ᱛᱮᱜᱮ ᱟᱵᱚ ᱵᱚᱱ ᱴᱷᱤᱠ ᱫᱟᱲᱮᱭᱟᱜ ᱠᱟᱱᱟ, ᱮᱱᱠᱷᱟᱱ ᱦᱟᱺᱰᱤ ᱨᱮᱭᱟᱜ ᱞᱟᱹᱠᱛᱤ ᱪᱮᱫ? ᱛᱚ ᱱᱚᱣᱟ ᱠᱟᱛᱷᱟ ᱡᱮᱛᱮ ᱵᱮᱲᱮ ᱦᱚᱲ ᱞᱤᱧ ᱠᱩᱞᱤ ᱠᱮᱫ ᱠᱚᱣᱟ, ᱟᱪᱪᱷᱟ, ᱡᱚᱱᱢᱚ ᱡᱚᱦᱚᱜ ᱦᱚᱸ ᱫᱟᱜ ᱵᱚᱸᱜᱟᱜ ᱠᱟᱱᱟ, ᱜᱩᱡᱩᱜ ᱡᱚᱦᱚᱜ ᱦᱚᱸ ᱫᱟᱜ ᱵᱚᱸᱜᱟᱜ ᱠᱟᱱᱟ, ᱛᱤᱱ ᱡᱚᱦᱚᱜ ᱦᱚᱲᱮ ᱨᱩᱣᱟᱹ ᱦᱟᱹᱥᱩᱜ ᱠᱟᱱᱟ, ᱩᱱ ᱡᱚᱦᱚᱜ ᱦᱚᱸ ᱫᱟᱜ ᱜᱮᱵᱚᱱ ᱫᱚᱲᱚᱢᱮᱜᱼᱟ᱾ ᱦᱮᱸ ᱥᱮ? ᱛᱚ ᱟᱵᱚ ᱫᱟᱜ ᱛᱮᱜᱮ ᱡᱩᱫᱤ ᱵᱚᱱ ᱴᱷᱤᱠ ᱫᱟᱲᱮᱭᱟᱜ ᱠᱟᱱᱟ, ᱦᱟᱺᱰᱤ ᱨᱮᱭᱟᱜ ᱞᱟᱹᱠᱛᱤ ᱫᱚ ᱛᱤᱥ ᱯᱟᱲᱟᱣ ᱮᱱᱟ? ᱛᱚ ᱟᱹᱰᱤ ᱜᱟᱱ ᱦᱚᱲ ᱴᱷᱮᱱ ᱠᱷᱚᱱ ᱨᱚᱲ ᱞᱤᱧ ᱟᱸᱡᱚᱢᱟ ᱡᱮ ᱱᱚᱣᱟ ᱦᱟᱺᱰᱤ ᱫᱚ ᱢᱤᱫᱴᱤᱡ ᱦᱚᱲ ᱡᱩᱢᱤᱫ ᱵᱟᱠᱷᱨᱟ ᱡᱤᱱᱤᱥ ᱠᱟᱱᱟ᱾ ᱡᱮ ᱛᱮᱦᱮᱧ ᱟᱵᱚ ᱦᱟᱺᱰᱤ ᱵᱚᱱ ᱮᱢ ᱞᱮᱠᱷᱟᱱ ᱱᱚᱰᱮ 10 ᱦᱚᱲ ᱠᱚ ᱡᱟᱣᱨᱟᱜᱼᱟ᱾ ᱛᱚ ᱤᱧ ᱫᱚ ᱱᱤᱱᱟᱹᱜ ᱜᱮ ᱱᱟᱦᱟᱜ ᱦᱟᱺᱰᱤ ᱨᱮᱭᱟᱜ ᱞᱟᱹᱠᱛᱤ ᱫᱚ, ᱡᱟᱦᱟᱸ ᱟᱹᱰᱤ ᱦᱟᱲᱟᱢ ᱦᱟᱲᱟᱢ ᱦᱚᱲ ᱠᱚ ᱛᱤᱱ ᱡᱚᱦᱚᱜ ᱩᱱᱠᱩ ᱵᱷᱤᱛᱨᱤ, ᱩᱱᱠᱩ ᱥᱟᱞᱟᱜ ᱜᱟᱯᱟᱞ ᱢᱟᱨᱟᱣ ᱟᱨ ᱱᱚᱣᱟ ᱡᱩᱠᱛᱤ ᱛᱚᱨᱠᱚ ᱵᱷᱤᱛᱨᱤ ᱛᱮᱞᱮ ᱦᱤᱡᱩᱜ ᱠᱟᱱᱟ, ᱛᱚ ᱱᱤᱱᱟᱹᱜ ᱫᱷᱟᱹᱨᱤᱡ ᱜᱮ ᱱᱟᱦᱟᱜ ᱱᱤᱭᱟᱹ ᱥᱤᱫᱷᱟᱱᱛᱚ ᱨᱮᱜᱮ ᱞᱮ ᱥᱮᱴᱮᱨᱚᱜ ᱠᱟᱱᱟ ᱡᱮ ᱱᱚᱣᱟ ᱫᱚ ᱢᱤᱫᱴᱮᱱ ᱦᱚᱲ ᱡᱩᱲᱟᱹᱣ ᱡᱤᱱᱤᱥ ᱠᱟᱱᱟ᱾ ᱦᱳᱭ᱾ ᱢᱟᱱᱮ ᱢᱤᱫᱴᱟᱝ ᱦᱟᱺᱰᱤ ᱡᱩᱫᱤ ᱵᱚᱱ ᱥᱟᱯᱲᱟᱣᱟ, ᱦᱮᱸ, ᱧᱩ ᱥᱟᱱᱟ ᱠᱚᱣᱟ, ᱨᱟᱹᱥᱠᱟᱹ ᱢᱤᱫᱴᱟᱝ, ᱦᱮᱸ, ᱦᱚᱲ ᱥᱟᱢᱴᱟᱣ ᱞᱟᱹᱜᱤᱫ ᱦᱟᱺᱰᱤᱭᱟᱜ ᱵᱷᱩᱢᱤᱠᱟ ᱛᱮᱫ ᱰᱷᱮᱨᱟ᱾ ᱰᱷᱮᱨᱟ, ᱵᱟᱥ᱾ ᱟᱪᱪᱷᱟ, ᱱᱤᱱᱟᱹᱜ ᱜᱮ ᱱᱟᱦᱟᱜ ᱠᱟᱛᱷᱟ ᱫᱚ᱾ ᱦᱮᱸ ᱥᱮ? ᱟᱹᱞᱤᱧ ᱫᱚ ᱱᱤᱱᱟᱹᱜ ᱜᱮ, ᱱᱚᱣᱟ ᱦᱤᱥᱟᱹᱵ ᱜᱮ ᱱᱟᱦᱟᱜ ᱞᱤᱧ ᱩᱭᱦᱟᱹᱨ ᱟᱠᱟᱫᱼᱟ᱾ ᱦᱮᱸ᱾ ᱛᱚ ᱟᱹᱞᱤᱧᱟᱜ ᱩᱭᱦᱟᱹᱨ ᱚᱠᱚᱭ ᱦᱚᱲ ᱠᱚ ᱠᱩᱥᱤᱭᱟᱜᱼᱟ, ᱵᱟᱠᱚ ᱠᱩᱥᱤᱭᱟᱜᱼᱟ, ᱦᱮᱸ ᱥᱮ? ᱚᱱᱟ ᱫᱚ ᱱᱟᱦᱟᱜ ᱵᱟᱹᱞᱤᱧ ᱢᱮᱱ ᱠᱮᱭᱟ, ᱠᱤᱱᱛᱩ ᱡᱟᱦᱟᱸ ᱛᱤᱱᱟᱹᱜ ᱞᱤᱧ ᱵᱟᱰᱟᱭ ᱟᱠᱟᱫ, ᱟᱹᱞᱤᱧᱟᱜ ᱱᱚᱞᱮᱡᱽ ᱨᱮ ᱡᱟᱦᱟᱸ ᱛᱤᱱᱟᱹᱜ ᱢᱮᱱᱟᱜᱼᱟ, ᱤᱱᱟᱹᱜ ᱠᱟᱛᱷᱟ ᱞᱤᱧ ᱞᱟᱹᱭ ᱠᱮᱫᱟ᱾ ᱱᱚᱣᱟ ᱢᱟ ᱜᱚᱢᱠᱮ ᱟᱹᱰᱤ ᱦᱟᱦᱟᱲᱟ ᱠᱟᱛᱷᱟ ᱵᱤᱱ ᱞᱟᱹᱭᱟᱫ ᱵᱚᱱᱟ, ᱢᱟᱱᱮ ᱟᱹᱰᱤ ᱦᱟᱦᱟᱲᱟ, ᱟᱹᱰᱤ ᱛᱮᱫ ᱜᱮ ᱦᱟᱦᱟᱲᱟ᱾ ᱦᱟᱺᱰᱤ ᱱᱤᱛᱚᱜ ᱱᱚᱝᱠᱟ ᱢᱤᱫᱴᱟᱝ ᱟᱵᱚ ᱫᱷᱚᱨᱚᱢ ᱨᱮ ᱢᱟᱨᱟᱝ ᱛᱷᱟᱱᱮ ᱦᱟᱢᱮᱴ ᱪᱟᱵᱟ ᱟᱠᱟᱫᱟ᱾ ᱦᱟᱺᱰᱤ ᱵᱟᱢ ᱫᱚᱦᱚ ᱞᱮᱠᱷᱟᱱ ᱵᱚᱸᱜᱟ ᱵᱩᱨᱩ ᱵᱟᱭ ᱦᱩᱭ ᱫᱟᱲᱮᱭᱟᱜ ᱠᱟᱱᱟ, ᱦᱟᱺᱰᱤ ᱵᱟᱢ ᱫᱚᱦᱚ ᱞᱮᱠᱷᱟᱱ ᱯᱟᱨᱟᱵᱽ ᱯᱩᱱᱟᱹᱭ ᱵᱟᱭ ᱦᱩᱭ ᱫᱟᱲᱮᱭᱟᱜ ᱠᱟᱱᱟ᱾ ᱱᱚᱝᱠᱟᱱ ᱵᱮᱲᱟ ᱨᱮ ᱡᱩᱫᱤ ᱟᱵᱚ ᱢᱤᱫᱴᱟᱝ ᱵᱤᱪᱟᱹᱨ ᱛᱮ ᱱᱚᱣᱟ ᱥᱤᱫᱽᱫᱷᱟᱱᱛᱚ ᱨᱮ ᱡᱩᱫᱤ ᱵᱚᱱ ᱦᱤᱡᱩᱜ ᱠᱷᱟᱱ, ᱦᱟᱺᱰᱤ ᱫᱚ ᱦᱚᱲ ᱡᱩᱲᱦᱟᱹᱣ ᱞᱟᱹᱜᱤᱫ ᱜᱮ ᱠᱟᱱᱟ ᱟᱨ ᱦᱟᱺᱰᱤ ᱫᱚ ᱢᱤᱫᱴᱟᱝ ᱨᱟᱹᱥᱠᱟᱹ ᱡᱚᱝ ᱞᱟᱹᱜᱤᱫ ᱜᱮ ᱠᱟᱱᱟ, ᱤᱱᱟᱹᱠᱷᱟᱱ ᱟᱵᱚᱣᱟᱜ ᱫᱷᱟᱨᱢᱤᱠ ᱵᱷᱟᱵᱽᱱᱟ ᱛᱟᱞᱟᱨᱮ ᱢᱤᱫᱴᱟᱝ ᱱᱚᱣᱟ ᱟᱹᱰᱤ ᱢᱟᱨᱟᱝ ᱥᱤᱱ ᱠᱨᱤᱭᱮᱴᱚᱜ ᱞᱮᱠᱟ ᱞᱤᱧ ᱵᱩᱡᱷᱟᱹᱣᱮᱫᱼᱟ᱾ ᱟᱪᱪᱷᱟ, ᱛᱚ ᱴᱷᱤᱠ ᱜᱮᱭᱟ, ᱟᱹᱵᱤᱱ ᱪᱮᱫ ᱵᱤᱱ ᱢᱮᱱᱟ? ᱟᱹᱵᱤᱱ ᱚᱱᱟ ᱠᱟᱛᱷᱟ ᱡᱩᱫᱤ ᱵᱤᱱ ᱠᱩᱞᱤᱭᱮᱫ ᱞᱤᱧᱟ, ᱦᱮᱸ᱾ ᱟᱪᱪᱷᱟ, ᱚᱱᱟ ᱦᱚᱸ ᱟᱹᱞᱤᱧ ᱠᱞᱤᱭᱚᱨ ᱞᱤᱧ ᱞᱟᱹᱭ ᱟᱹᱵᱤᱱᱟ, ᱦᱮᱸ, ᱦᱮᱸ᱾ ᱪᱤᱠᱟᱹᱛᱮ ᱟᱹᱞᱤᱧ ᱦᱚᱸ ᱦᱟᱺᱰᱤ ᱞᱤᱧ ᱵᱚᱸᱜᱟᱭᱟ ᱵᱷᱤᱛᱟᱹᱨ ᱨᱮ, ᱟᱪᱪᱷᱟ, ᱦᱮᱸ ᱥᱮ? ᱦᱮᱸ, ᱦᱮᱸ᱾ ᱟᱪᱪᱷᱟ, ᱦᱟᱺᱰᱤ ᱞᱤᱧ ᱵᱚᱸᱜᱟᱭᱟ, ᱵᱷᱤᱛᱟᱹᱨ ᱨᱮ ᱛᱤᱱ ᱡᱚᱦᱚᱜ ᱦᱟᱺᱰᱤ ᱵᱚᱸᱜᱟ ᱞᱤᱧ ᱪᱟᱞᱟᱜᱼᱟ, ᱦᱮᱸ᱾ ᱵᱟᱹᱴᱤ ᱛᱮᱞᱤᱧ ᱤᱫᱤᱭᱟ, ᱦᱮᱸ᱾ ᱦᱮᱸ ᱥᱮ? ᱵᱟᱹᱴᱤ ᱛᱮᱞᱤᱧ ᱤᱫᱤᱭᱟ, ᱡᱟᱦᱟᱸ ᱞᱤᱧ ᱵᱚᱸᱜᱟᱭᱟᱞᱤᱧ, ᱵᱚᱸᱜᱟᱭᱟᱞᱤᱧ᱾ ᱟᱨ ᱚᱸᱰᱮ ᱡᱟᱦᱟᱸ ᱛᱤᱱᱟᱹᱜ ᱥᱟᱨᱮᱡ ᱟᱠᱟᱱᱟ, ᱧᱩᱭᱟᱞᱤᱧ᱾ ᱡᱩᱫᱤ ᱡᱟᱦᱟᱸ ᱵᱟᱭ ᱪᱟᱵᱟ ᱞᱮᱱᱟ, ᱚᱱᱟ ᱫᱚ ᱚᱰᱚᱠ ᱠᱟᱛᱮ ᱫᱚ ᱚᱠᱚᱭ ᱦᱚᱸ ᱵᱟᱹᱞᱤᱧ ᱟᱹᱲᱛᱤ ᱵᱟᱲᱟ ᱟᱠᱚᱣᱟ᱾ ᱚᱱᱟ ᱫᱚ ᱤᱫᱤ ᱠᱟᱛᱮ ᱡᱟᱦᱟᱸ ᱥᱮᱫ ᱨᱮ ᱦᱚᱲ ᱵᱟᱝ ᱠᱚ ᱞᱮᱵᱮᱫ ᱵᱟᱡᱟᱣᱟ, ᱚᱱᱠᱟᱱ ᱡᱟᱭᱜᱟ ᱨᱮ ᱚᱱᱟ ᱫᱚᱞᱤᱧ ᱫᱩᱞ ᱜᱤᱰᱤ ᱠᱟᱜᱼᱟ᱾ ᱛᱚ ᱡᱟᱦᱟᱸ ᱵᱚᱸᱜᱟ ᱨᱮᱭᱟᱜ ᱡᱤᱱᱤᱥ ᱠᱟᱱᱟ, ᱚᱱᱟ ᱵᱚᱸᱜᱟ ᱨᱮᱭᱟᱜ ᱡᱤᱱᱤᱥ ᱞᱟᱹᱠᱛᱤ ᱫᱚ ᱱᱟᱜ ᱤᱱᱟᱹᱜ ᱠᱟᱱᱟ ᱡᱮ ᱵᱚᱸᱜᱟ ᱵᱚᱱ ᱮᱢᱟᱫ ᱠᱚᱣᱟ, ᱵᱷᱤᱛᱟᱹᱨ ᱨᱮᱵᱚᱱ ᱧᱩ ᱠᱮᱜᱼᱟ, ᱥᱟᱨᱮᱡ ᱮᱱᱟ, ᱛᱚ ᱚᱱᱟ ᱫᱚᱵᱚᱱ ᱫᱩᱞ ᱜᱤᱰᱤ ᱠᱟᱜᱼᱟ, ᱚᱱᱟ ᱫᱚ ᱪᱤᱞᱤ ᱦᱚᱸ ᱵᱟᱝᱵᱚᱱ ᱮᱢᱟ ᱠᱚᱣᱟ᱾ ᱯᱨᱟᱭ ᱡᱚᱛᱚ ᱚᱲᱟᱜ ᱨᱮᱜᱮ ᱱᱚᱝᱠᱟ ᱜᱮ ᱪᱟᱹᱞᱩ ᱟᱠᱟᱱᱟ᱾ ᱡᱮ ᱚᱱᱟᱛᱮ ᱟᱵᱚ ᱧᱩ ᱢᱟᱛᱟᱞᱚᱜ, ᱱᱚᱝᱠᱟ ᱫᱚ ᱱᱟᱜ ᱥᱚᱢᱟᱡᱽ ᱨᱮᱫᱚ ᱪᱮᱫ ᱨᱩᱞ ᱫᱚ ᱱᱟᱜ ᱵᱟᱹᱪᱩᱜ ᱟᱱᱟ, ᱠᱟᱹᱱᱩᱱ ᱫᱚ ᱵᱟᱹᱪᱩᱜ ᱟᱱᱟ, ᱠᱤᱱᱛᱩ ᱠᱟᱹᱱᱩᱱ ᱫᱚ ᱤᱱᱟᱹᱜ ᱢᱮᱱᱟᱜᱼᱟ, ᱵᱚᱸᱜᱟ ᱥᱟᱨᱮᱡ ᱠᱮᱜᱼᱟᱢ, ᱵᱚᱸᱜᱟ ᱨᱮᱭᱟᱜ ᱡᱟᱦᱟᱸ ᱵᱤᱫᱷᱤ ᱵᱤᱫᱷᱟᱱ, ᱵᱚᱸᱜᱟ ᱠᱷᱚᱱ ᱡᱟᱦᱟᱸ ᱥᱟᱨᱮᱡ ᱮᱱᱟ, ᱧᱩ ᱠᱷᱚᱱ ᱡᱟᱦᱟᱸ ᱥᱟᱨᱮᱡ ᱮᱱᱟ, ᱵᱷᱤᱛᱟᱹᱨ ᱨᱮ ᱧᱩ ᱠᱷᱚᱱ, ᱚᱱᱟ ᱫᱚᱵᱚᱱ ᱫᱩᱞ ᱜᱤᱰᱤ ᱠᱟᱜᱼᱟ᱾ ᱡᱩᱫᱤ ᱟᱵᱚ ᱡᱟᱦᱟᱸ ᱵᱚᱸᱜᱟ ᱞᱟᱹᱜᱤᱫ ᱦᱟᱺᱰᱤ ᱵᱚᱱ ᱫᱚᱦᱚᱭᱮᱫᱼᱟ, ᱚᱱᱟ ᱵᱷᱤᱛᱟᱹᱨ ᱨᱮ ᱵᱚᱸᱜᱟ ᱠᱮᱜᱼᱟ ᱵᱚᱱ, ᱵᱷᱤᱛᱟᱹᱨ ᱨᱮᱵᱚᱱ ᱧᱩ ᱠᱮᱜᱼᱟ, ᱟᱨ ᱡᱟᱦᱟᱸ ᱥᱟᱨᱮᱡ ᱮᱱᱟ, ᱚᱱᱟ ᱡᱩᱫᱤ ᱵᱚᱱ ᱫᱩᱞ ᱜᱤᱰᱤ ᱠᱟᱜᱼᱟ, ᱮᱱᱠᱷᱟᱱ ᱧᱩ ᱡᱚᱝ ᱦᱟᱺᱰᱤ ᱫᱚ ᱚᱠᱟ ᱠᱷᱚᱱ ᱠᱚ ᱧᱟᱢᱟ ᱦᱚᱲ ᱯᱟᱨᱟᱵᱽ ᱯᱩᱱᱟᱹᱭ? ᱵᱟᱠᱚ ᱧᱟᱢ ᱫᱟᱲᱮᱭᱟᱜᱼᱟ ᱪᱮ? ᱦᱮᱸ᱾ ᱵᱟᱠᱚ ᱵᱩᱞᱩᱜᱼᱟ᱾ ᱦᱮᱸ᱾ ᱛᱚ ᱡᱩᱫᱤ ᱞᱟᱹᱠᱛᱤ ᱨᱮᱭᱟᱜ ᱠᱟᱛᱷᱟ ᱵᱚᱱ ᱢᱮᱱᱟ, ᱦᱟᱺᱰᱤ ᱨᱮᱭᱟᱜ ᱞᱟᱹᱠᱛᱤ ᱫᱚ ᱱᱟᱜ ᱟᱹᱞᱤᱧ ᱫᱚ ᱤᱱᱟᱹᱜ ᱢᱮᱱᱛᱮ ᱞᱤᱧ ᱫᱚᱥᱮᱜᱼᱟ, ᱡᱮ ᱱᱚᱝᱠᱟ ᱧᱩ ᱠᱟᱛᱮ ᱢᱟᱛᱟᱞᱚᱜ ᱫᱚ, ᱱᱚᱣᱟ ᱫᱚ ᱞᱟᱹᱠᱛᱤ ᱢᱮᱱᱛᱮ ᱫᱚ ᱟᱹᱞᱤᱧ ᱫᱚ ᱵᱟᱹᱞᱤᱧ ᱫᱚᱥᱮᱜᱼᱟ᱾ ᱢᱮᱱᱫᱚ ᱜᱚᱢᱠᱮ, ᱱᱚᱰᱮ ᱠᱷᱚᱱ ᱥᱟᱯᱷᱟ ᱥᱟᱹᱯᱷᱤ ᱵᱟᱰᱟᱭᱚᱜ ᱠᱟᱱᱟ, ᱫᱷᱚᱨᱚᱢ ᱟᱹᱱ ᱟᱹᱨᱤ ᱞᱟᱯᱟ ᱞᱩᱸᱰᱟᱹᱭᱮᱫᱼᱟ ᱵᱚᱱ᱾ ᱵᱟᱥ, ᱚᱱᱟ ᱜᱮᱞᱤᱧ ᱢᱮᱱᱟ᱾ ᱦᱳᱭ ᱪᱮ, ᱡᱟᱦᱟᱸ ᱵᱚᱸᱜᱟ ᱥᱟᱨᱮᱡ ᱦᱟᱺᱰᱤ ᱫᱚ, ᱚᱱᱟ ᱫᱚᱵᱚᱱ ᱫᱩᱞ ᱜᱤᱰᱤ ᱠᱟᱜᱼᱟ, ᱚᱱᱟ ᱫᱚ ᱪᱤᱞᱤ ᱮᱢᱚᱜ ᱵᱟᱭ ᱜᱟᱱᱚᱜᱼᱟ᱾ ᱠᱤᱱᱛᱩ ᱟᱵᱚ ᱪᱮᱫ ᱵᱚᱱ ᱪᱤᱠᱟᱹᱭᱮᱫᱼᱟ? ᱚᱱᱟ ᱫᱚ ᱡᱟᱦᱟᱸ ᱵᱚᱸᱜᱟ ᱠᱷᱚᱱ ᱥᱟᱨᱮᱡ, ᱵᱟᱹᱴᱤ ᱨᱮᱭᱟᱜ ᱜᱮ ᱱᱟᱦᱟᱜ ᱵᱚᱱ ᱢᱮᱱᱮᱫᱼᱟ ᱵᱚᱸᱜᱟ ᱦᱟᱺᱰᱤ᱾ ᱠᱤᱱᱛᱩ ᱫᱚᱦᱚ ᱫᱚ ᱱᱟᱦᱟᱜ ᱴᱩᱠᱩᱡ ᱨᱮᱵᱚᱱ ᱫᱚᱦᱚ ᱟᱠᱟᱫᱼᱟ ᱵᱚᱸᱜᱟ ᱦᱟᱺᱰᱤ ᱫᱚ, ᱚᱸᱰᱮ ᱠᱷᱚᱱ ᱠᱤᱪᱷᱤ ᱵᱚᱱ ᱤᱫᱤᱭᱮᱫᱼᱟ, ᱵᱟᱫ ᱵᱟᱹᱠᱤ ᱫᱚ ᱱᱟᱛᱮ ᱨᱮᱵᱚᱱ ᱫᱚᱦᱚ ᱠᱟᱜ ᱠᱟᱱᱟ᱾ ᱡᱩᱫᱤ ᱵᱚᱸᱜᱟ ᱞᱟᱹᱜᱤᱫ ᱟᱵᱚᱣᱟᱜ ᱡᱩᱫᱤ ᱥᱚᱢᱟᱡᱽ ᱨᱮᱭᱟᱜ ᱵᱚᱸᱜᱟ ᱨᱮ ᱛᱟᱵᱚᱱ ᱦᱟᱺᱰᱤ ᱞᱟᱹᱠᱛᱤᱜ ᱠᱟᱱ ᱜᱮᱭᱟ, ᱵᱚᱸᱜᱟ ᱞᱟᱹᱜᱤᱫ ᱵᱚᱱ ᱫᱚᱦᱚᱭᱮᱫ ᱜᱮᱭᱟ, ᱮᱱᱠᱷᱟᱱ ᱟᱵᱚ ᱚᱱᱟᱜᱤᱧ ᱢᱮᱱᱟ ᱡᱮ ᱵᱚᱸᱜᱟ ᱥᱟᱨᱮᱡ ᱡᱟᱦᱟᱸ ᱛᱟᱵᱚᱱ ᱛᱟᱦᱮᱱ ᱠᱟᱱᱟ, ᱵᱷᱤᱛᱟᱹᱨ ᱨᱮᱵᱚᱱ ᱧᱩᱭᱟ, ᱛᱟᱦᱚᱞᱮ ᱛᱚ ᱵᱷᱤᱛᱟᱹᱨ ᱨᱮ ᱥᱩᱢᱩᱝ ᱵᱚᱱ ᱧᱩᱭ ᱠᱷᱟᱱ ᱫᱚ ᱩᱱᱟᱹᱜ ᱥᱚᱠᱛᱚ ᱫᱚ ᱵᱟᱝ ᱵᱚᱱ ᱵᱩᱞᱩᱜᱼᱟ᱾ ᱦᱳᱭ᱾ ᱡᱩᱫᱤ ᱥᱚᱢᱟᱡᱽ ᱨᱮᱭᱟᱜ ᱠᱟᱛᱷᱟ ᱵᱚᱱ ᱨᱚᱲᱟ, ᱛᱚ ᱟᱹᱞᱤᱧ ᱥᱚᱢᱟᱡᱽ ᱦᱤᱥᱟᱹᱵ ᱛᱮᱫᱚ ᱱᱚᱣᱟ ᱞᱤᱧ ᱢᱮᱱᱟ ᱡᱮ ᱦᱟᱺᱰᱤ ᱫᱚᱵᱚᱱ ᱧᱩᱭᱟ ᱵᱷᱤᱛᱟᱹᱨ ᱨᱮ, ᱵᱟᱦᱨᱮ ᱨᱮᱫᱚ ᱦᱟᱺᱰᱤ ᱫᱚ ᱵᱟᱝ ᱧᱩᱭᱟ᱾ ᱪᱤᱠᱟᱹᱛᱮ ᱚᱸᱰᱮ ᱡᱟᱦᱟᱸ ᱥᱟᱨᱮᱡ ᱮᱱᱟ, ᱚᱱᱟ ᱫᱚ ᱪᱤᱞᱤ ᱦᱚᱸ ᱵᱟᱝ ᱵᱚᱱ ᱮᱢᱟ ᱠᱚᱣᱟ᱾ ᱵᱚᱸᱜᱟ ᱥᱟᱨᱮᱡ ᱡᱩᱫᱤ ᱦᱟᱹᱱᱤ ᱱᱟᱹᱭ ᱡᱟᱦᱟᱸᱭ ᱜᱮᱵᱤᱱ ᱮᱢᱟ ᱠᱚᱣᱟ, ᱡᱟᱦᱟᱸ ᱨᱮᱜᱮ ᱵᱤᱱ ᱫᱩᱞ ᱜᱤᱰᱤᱭᱟ, ᱛᱚ ᱟᱵᱚᱨᱮᱱ ᱵᱚᱸᱜᱟ ᱵᱩᱨᱩ ᱠᱚ ᱠᱷᱟᱨᱟᱯᱚᱜᱼᱟ᱾ ᱟᱹᱞᱤᱧ ᱫᱚ ᱱᱚᱝᱠᱟ ᱞᱤᱧ ᱩᱭᱦᱟᱹᱨᱮᱜᱼᱟ ᱡᱮ ᱵᱚᱸᱜᱟ ᱡᱟᱦᱟᱸ ᱪᱷᱟᱹᱛᱤᱠ ᱡᱟᱦᱟᱸ ᱠᱚ ᱢᱮᱱᱮᱜᱼᱟ, ᱱᱚᱣᱟ ᱫᱚ ᱵᱚᱸᱜᱟ ᱥᱟᱨᱮᱡ ᱫᱚ ᱵᱷᱳᱜᱽ ᱠᱟᱱᱟ, ᱠᱤᱱᱛᱩ ᱟᱵᱚᱣᱟᱜ ᱡᱟᱦᱟᱸ ᱦᱟᱺᱰᱤ ᱵᱚᱸᱜᱟ ᱨᱮᱭᱟᱜ ᱵᱤᱫᱷᱤ ᱵᱤᱫᱷᱟᱱ ᱢᱮᱱᱟᱜᱼᱟ, ᱥᱟᱨᱮᱡ ᱦᱟᱺᱰᱤ ᱫᱚ ᱚᱱᱟ ᱫᱚ ᱵᱟᱵᱚᱱ ᱮᱢᱟ ᱠᱚᱣᱟ ᱚᱠᱚᱭ ᱦᱚᱸ᱾ ᱚᱱᱟ ᱫᱚᱵᱚᱱ ᱫᱩᱞ ᱜᱤᱰᱤ ᱠᱟᱜᱼᱟ᱾ ᱟᱫᱚ ᱜᱚᱢᱠᱮ, ᱵᱚᱸᱜᱟ ᱨᱮᱱᱟᱜ ᱢᱤᱫᱴᱟᱝ ᱚᱝᱥᱚ, ᱵᱚᱸᱜᱟ ᱥᱟᱨᱮᱡ ᱛᱮᱫ ᱦᱟᱸᱰᱮ ᱱᱟᱰᱮ ᱵᱚᱱ ᱫᱩᱞ ᱜᱤᱰᱤ ᱠᱟᱜᱼᱟ, ᱵᱟᱝ, ᱱᱚᱣᱟ ᱫᱚ ᱚᱠᱟ ᱯᱚᱵᱤᱛᱨᱚᱛᱟ ᱠᱟᱱᱟ ᱚᱱᱟ? ᱚᱱᱟ ᱢᱟ ᱚᱱᱮᱞᱤᱧ ᱢᱮᱱ ᱠᱮᱜᱼᱟ, ᱯᱟᱨᱟ ᱡᱟᱦᱟᱸ ᱨᱮ ᱦᱚᱲ ᱠᱚ ᱵᱟᱝ ᱠᱚ ᱞᱮᱵᱮᱫ ᱵᱟᱡᱟᱣᱟ, ᱟᱪᱪᱷᱟ᱾ ᱚᱱᱠᱟᱱ ᱡᱟᱭᱜᱟ ᱨᱮ ᱚᱱᱟ ᱫᱚᱵᱚᱱ ᱫᱩᱞ ᱠᱟᱜᱼᱟ᱾ ᱦᱮᱸ ᱥᱮ? ᱱᱟᱯᱟᱭ ᱠᱟᱱ ᱜᱮᱭᱟ ᱜᱚᱢᱠᱮ, ᱡᱟᱦᱳ ᱟᱹᱰᱤ ᱢᱤᱫᱴᱟᱝ ᱦᱟᱦᱟᱲᱟ ᱞᱮᱠᱟᱱ ᱵᱮᱣᱨᱟ ᱦᱚᱸᱵᱤᱱ ᱮᱢᱟᱵᱚᱱ ᱠᱟᱱᱟ᱾ ᱵᱟᱝᱟ, ᱡᱟᱦᱟᱸ ᱥᱚᱢᱟᱡᱽ ᱨᱮ ᱪᱟᱹᱞᱩ ᱟᱠᱟᱱᱟ, ᱦᱚᱭᱛᱳ ᱡᱟᱦᱟᱸ ᱡᱚᱛᱚ ᱦᱚᱲ ᱵᱚᱱ ᱠᱚᱨᱟᱣᱮᱫᱼᱟ, ᱚᱱᱟ ᱠᱟᱛᱷᱟ ᱜᱮᱞᱤᱧ ᱞᱟᱹᱭᱮᱫᱼᱟ᱾ ᱦᱮᱸ, ᱦᱮᱸ᱾ ᱚᱱᱟ ᱠᱷᱚᱱ ᱵᱟᱹᱲᱛᱤ ᱠᱟᱛᱷᱟ ᱫᱚ ᱵᱟᱝᱟ, ᱵᱟᱹᱲᱛᱤ ᱠᱟᱛᱷᱟ ᱫᱚ ᱱᱟᱜ ᱢᱤᱫ ᱯᱚᱫ ᱦᱚᱸ ᱵᱟᱹᱞᱤᱧ ᱨᱚᱲ ᱟᱠᱟᱫ ᱞᱮᱠᱟᱞᱤᱧ ᱵᱩᱡᱷᱟᱹᱣᱮᱫᱟ᱾ ᱦᱳᱭ, ᱦᱳᱭ᱾ ᱠᱟᱹᱡ ᱧᱮᱧᱮᱞᱤᱭᱟᱹ ᱦᱚᱲ ᱠᱚ ᱱᱚᱣᱟ ᱵᱟᱰᱟᱭ ᱧᱚᱜ ᱛᱟᱵᱚᱱ ᱯᱮ, ᱱᱚᱣᱟ ᱡᱟᱦᱟᱸ ᱟᱹᱞᱤᱧ ᱯᱨᱳᱜᱨᱟᱢ ᱱᱟᱦᱟᱜ ᱱᱚᱣᱟ ᱪᱟᱹᱞᱩᱜ ᱠᱟᱱᱟ, ᱪᱟᱸᱫᱚ ᱦᱟᱹᱥᱩᱨᱚᱜ ᱫᱷᱟᱨᱟ ᱠᱷᱚᱱ ᱜᱮ ᱮᱦᱚᱵ ᱞᱮᱱᱟ, ᱢᱮᱱᱠᱷᱟᱱ ᱰᱷᱮᱨ ᱜᱮ ᱧᱩᱛ ᱤᱫᱤ ᱜᱚᱫ ᱮᱱᱟ᱾ ᱟᱫᱚ ᱞᱟᱭᱤᱴ ᱵᱚᱱ ᱡᱩᱞ ᱟᱠᱟᱫᱼᱟ ᱦᱟᱱᱛᱮ ᱠᱷᱚᱱ, ᱟᱨ ᱱᱟᱦᱟᱜ ᱯᱨᱳᱜᱨᱟᱢ ᱮᱱᱦᱚᱸ ᱠᱚᱱᱴᱤᱱᱤᱭᱩ ᱟᱠᱟᱱ ᱜᱮᱭᱟ᱾ ᱛᱤᱱᱟᱹᱜ ᱧᱮᱞ ᱟᱹᱞᱤᱧᱟᱜ ᱯᱷᱮᱥ ᱠᱚ ᱪᱮᱫ ᱞᱮᱠᱟ ᱯᱮ ᱧᱮᱞ ᱴᱷᱤᱠᱮᱜᱼᱟ, ᱵᱟᱵᱮᱱ ᱴᱷᱤᱠᱮᱫ ᱛᱟᱵᱚᱱᱟ, ᱚᱱᱟ ᱵᱟᱠᱷᱨᱟ ᱱᱟᱥᱮ ᱤᱠᱟᱹ ᱱᱟᱦᱟᱜ ᱟᱵᱚ ᱵᱚᱱ ᱠᱚᱠᱚᱭ ᱠᱟᱱᱟ᱾ ᱮᱱᱠᱟᱛᱮ ᱱᱟᱦᱟᱜ ᱯᱨᱳᱜᱨᱟᱢ ᱫᱚ ᱠᱚᱱᱴᱤᱱᱤᱭᱩᱜ ᱠᱟᱱ ᱜᱮᱭᱟ᱾ ᱟᱫᱚ ᱜᱚᱢᱠᱮ, ᱦᱳᱭ, ᱱᱚᱣᱟ ᱞᱮᱠᱟᱱ ᱠᱟᱛᱷᱟ᱾ ᱤᱱᱟᱹ ᱠᱷᱟᱱ ᱟᱫᱚ ᱦᱟᱺᱰᱤ ᱛᱮᱦᱮᱧ ᱫᱷᱚᱨᱚᱢ ᱨᱮᱱᱟᱜ ᱟᱠᱷᱭᱟ ᱮᱢ ᱡᱚᱛᱷᱟᱛ ᱠᱟᱱᱟ ᱥᱮ ᱵᱟᱝ? ᱡᱩᱫᱤ ᱵᱚᱸᱜᱟ ᱵᱩᱨᱩ ᱫᱷᱟᱹᱨᱤᱡ ᱜᱮ ᱞᱟᱹᱠᱛᱤ ᱵᱚᱱ ᱫᱚᱦᱚᱭᱟ, ᱮᱱᱠᱷᱟᱱ ᱫᱚ ᱫᱷᱚᱨᱚᱢ ᱨᱮᱭᱟᱜ ᱠᱟᱱᱟ ᱢᱮᱱᱛᱮ ᱦᱚᱸ ᱵᱚᱱ ᱢᱮᱱ ᱫᱟᱲᱮᱭᱟᱜᱼᱟ᱾ ᱴᱷᱤᱠ ᱜᱮᱭᱟ᱾ ᱪᱤᱠᱟᱹᱛᱮ, ᱧᱮᱞ ᱵᱤᱱ, ᱡᱟᱦᱟᱸ ᱡᱤᱱᱤᱥ ᱟᱵᱚ ᱵᱚᱸᱜᱟ ᱵᱚᱱ ᱮᱢᱟ ᱠᱚ ᱠᱟᱱᱟ, ᱦᱮᱸ ᱥᱮ? ᱛᱚ ᱚᱱᱟ ᱫᱚ ᱵᱚᱸᱜᱟ ᱨᱮᱭᱟᱜ ᱡᱤᱱᱤᱥ ᱠᱟᱱᱟ᱾ ᱱᱚᱣᱟ ᱫᱚ ᱦᱟᱴ ᱵᱟᱴ ᱨᱮ ᱟᱹᱠᱷᱨᱤᱧ ᱞᱮᱠᱟᱱ ᱡᱤᱱᱤᱥ ᱫᱚ ᱱᱟᱦᱟᱜ ᱟᱹᱞᱤᱧ ᱫᱚ ᱵᱟᱝᱞᱤᱧ ᱢᱚᱱᱮᱭᱮᱫᱼᱟ᱾ ᱪᱤᱠᱟᱹᱛᱮ ᱱᱤᱛᱚᱝ ᱫᱚ ᱦᱟᱺᱰᱤ ᱢᱟ ᱦᱟᱴ ᱵᱟᱴ ᱠᱚᱨᱮ ᱦᱚᱸ ᱟᱹᱠᱷᱨᱤᱧᱚᱜ ᱠᱟᱱᱟ᱾ ᱡᱩᱫᱤ ᱫᱷᱚᱨᱚᱢ ᱨᱮᱭᱟᱜ ᱠᱟᱱᱟ, ᱟᱵᱚ ᱫᱚ ᱚᱱᱟ ᱫᱚ ᱫᱷᱚᱨᱚᱢ ᱚᱠᱟ ᱞᱮᱠᱟᱨᱮ ᱟᱵᱚᱣᱟᱜ ᱛᱟᱵᱚᱱ ᱱᱤᱨᱚᱲ ᱛᱟᱦᱮᱱᱟ, ᱦᱮᱸ ᱥᱮ? ᱚᱱᱟ ᱵᱚᱱ ᱨᱤᱠᱟᱹᱭᱟ ᱪᱮ? ᱦᱟᱺᱰᱤ ᱡᱩᱫᱤ ᱫᱷᱚᱨᱚᱢ ᱨᱮᱭᱟᱜ ᱠᱟᱱᱟ, ᱚᱱᱟ ᱱᱤᱨᱚᱲ ᱵᱚᱱ ᱫᱚᱦᱚᱭᱟ ᱚᱠᱟ ᱞᱮᱠᱟᱨᱮ? ᱵᱟᱦᱨᱮ ᱨᱮ ᱡᱟᱦᱟᱸ ᱟᱹᱠᱷᱨᱤᱧᱚᱜ ᱠᱟᱱᱟ, ᱦᱮᱸ ᱥᱮ? ᱚᱱᱟ ᱪᱮᱫ ᱞᱮᱠᱟ ᱨᱮᱵᱚᱱ ᱟᱠᱚᱴᱟ? ᱟᱹᱞᱤᱧ ᱫᱚ ᱱᱟᱦᱟᱜ ᱱᱚᱣᱟ ᱠᱟᱛᱷᱟ ᱞᱤᱧ ᱢᱮᱱᱮᱫᱼᱟ᱾ ᱟᱫᱚ ᱜᱚᱢᱠᱮ, ᱱᱟᱥᱮᱱᱟᱜ ᱱᱚᱰᱮ ᱟᱨᱦᱚᱸ ᱟᱹᱞᱤᱧ, ᱛᱮᱦᱮᱧ ᱫᱚ ᱡᱮᱦᱮᱛᱩ ᱢᱤᱫᱴᱟᱝ ᱜᱟᱞᱚᱪᱮᱜᱼᱟ ᱵᱚᱱ, ᱢᱤᱫᱴᱟᱝ ᱨᱤᱥᱟᱨᱪ ᱞᱮᱠᱟ ᱦᱚᱸ ᱢᱮᱱ ᱞᱮᱠᱷᱟᱱ ᱜᱮ ᱜᱟᱱᱚᱜᱼᱟ, ᱦᱮᱸ ᱪᱮ? ᱛᱤᱱᱟᱹᱜ ᱵᱮᱥᱚᱜ ᱵᱟᱹᱲᱤᱡᱚᱜ ᱢᱤᱫᱴᱟᱝ ᱥᱤᱫᱽᱫᱷᱟᱱᱛᱚ ᱨᱮᱵᱚᱱ ᱦᱤᱡᱩᱜᱼᱟ, ᱦᱮᱸ ᱪᱮ? ᱵᱟᱥ, ᱱᱚᱣᱟ ᱫᱚ ᱚᱱᱠᱟ ᱡᱮ ᱟᱞᱟᱝᱟᱜ ᱠᱟᱛᱷᱟ ᱛᱮ ᱫᱩᱱᱤᱭᱟᱹ ᱦᱚᱲ ᱠᱚ ᱪᱟᱞᱟᱜᱼᱟ, ᱚᱱᱠᱟ ᱠᱟᱛᱷᱟ ᱫᱚ ᱚᱱᱟ ᱫᱚ ᱵᱟᱝ ᱠᱟᱱᱟ᱾ ᱟᱫᱚ ᱟᱵᱚᱱ ᱫᱚᱦᱚᱭᱟ, ᱡᱟᱦᱟᱸ ᱞᱮᱠᱟ ᱟᱹᱫᱤᱵᱟᱹᱥᱤ ᱥᱮᱸᱜᱮᱞ ᱚᱵᱷᱤᱡᱟᱱ ᱠᱮᱴᱮᱡ ᱥᱟᱺᱦᱤᱡ ᱮ ᱢᱮᱱ ᱟᱠᱟᱫᱼᱟ, ᱦᱟᱺᱰᱤ ᱫᱚ ᱫᱷᱚᱨᱚᱢ ᱨᱮᱱᱟᱜ ᱠᱳᱭ ᱪᱤᱡᱽ ᱜᱮ ᱵᱟᱝ ᱠᱟᱱᱟ, ᱱᱚᱣᱟ ᱫᱚ ᱵᱮᱠᱣᱟᱨᱰ ᱜᱮᱭᱟ ᱦᱟᱺᱰᱤ ᱫᱚ ᱢᱮᱱᱮᱫᱼᱟ᱾ ᱦᱟᱺᱰᱤ ᱫᱚ ᱵᱩᱵᱩᱞᱟ, ᱟᱨ ᱪᱮᱫ ᱦᱚᱸ ᱛᱟᱭ ᱜᱩᱬ ᱵᱟᱹᱱᱩᱜᱼᱟ᱾ ᱟᱨ ᱵᱩᱞᱩᱜ ᱥᱟᱱᱟᱭᱮᱫ ᱵᱚᱱᱟ, ᱥᱚᱢᱟᱡᱽ ᱜᱮ ᱵᱩᱞ ᱥᱟᱱᱟᱭᱮᱫ ᱵᱚᱱᱟ, ᱮᱱᱠᱷᱟᱱ ᱦᱟᱺᱰᱤ ᱵᱮᱵᱚᱦᱟᱨ ᱢᱟ, ᱚᱱᱟ ᱦᱚᱸᱭ ᱢᱮᱱ ᱟᱠᱟᱫᱼᱟ᱾ ᱟᱨ ᱥᱚᱢᱟᱡᱽ ᱡᱩᱫᱤ ᱢᱤᱫᱴᱟᱝ ᱥᱤᱠᱠᱷᱤᱛ ᱞᱮᱠᱟᱛᱮ ᱛᱤᱸᱜᱩ ᱥᱟᱱᱟᱭᱮᱫ ᱵᱚᱱᱟ, ᱵᱩᱫᱽᱫᱷᱤᱡᱤᱵᱤ ᱞᱮᱠᱟᱛᱮ, ᱤᱱᱟᱹᱠᱷᱟᱱ ᱫᱚ ᱥᱤᱠᱠᱷᱤᱛᱚ ᱟᱨ ᱵᱩᱫᱽᱫᱷᱤᱡᱤᱵᱤ ᱦᱚᱨ ᱰᱟᱦᱟᱨ ᱛᱮᱵᱚᱱ ᱛᱟᱲᱟᱢ ᱢᱟ, ᱵᱩᱞᱩᱜ ᱦᱚᱨ ᱰᱟᱦᱟᱨ ᱛᱮ ᱟᱨ ᱵᱩᱞᱩᱜ ᱡᱟᱦᱟᱸ ᱨᱚ ᱢᱮᱴᱮᱨᱤᱭᱟᱞ ᱫᱚ ᱟᱞᱚᱵᱚᱱ ᱤᱭᱩᱡᱽ ᱢᱟ ᱢᱮᱱᱛᱮ ᱢᱮᱱ ᱟᱠᱟᱫᱼᱟ᱾ ᱚᱱᱟ ᱠᱷᱟᱹᱛᱤᱨ ᱥᱴᱨᱤᱠᱴᱞᱤ ᱯᱩᱨᱟᱹᱭ ᱢᱟᱱᱟ ᱟᱠᱟᱫᱼᱟ, ᱦᱟᱺᱰᱤ ᱫᱚ ᱠᱳᱭ ᱫᱷᱚᱨᱚᱢ ᱨᱮᱱᱟᱜ ᱚᱝᱥᱚ ᱵᱤᱥᱮᱥ ᱵᱟᱝ ᱠᱟᱱᱟ᱾ ᱛᱚ ᱩᱱᱠᱤᱱᱟᱜ ᱵᱤᱪᱟᱹᱨ ᱫᱷᱟᱨᱟ ᱞᱮᱠᱟᱛᱮ ᱡᱩᱫᱤ ᱥᱟᱹᱨᱤᱜᱮ ᱦᱟᱺᱰᱤ ᱵᱚᱱ ᱵᱚᱱᱫᱟ, ᱪᱮᱫ ᱥᱚᱢᱟᱡᱽ ᱨᱮ ᱢᱤᱫᱴᱟᱝ ᱟᱹᱨᱩ ᱯᱷᱮᱨᱟᱣ ᱯᱚᱨᱤᱵᱚᱨᱛᱚᱱ ᱨᱮᱱᱟᱜ ᱨᱟᱦᱟ ᱧᱮᱞᱚᱜᱼᱟ ᱪᱮ ᱢᱤᱫᱴᱟᱝ ᱪᱮᱫ ᱦᱩᱭ ᱫᱟᱲᱮᱭᱟᱜᱼᱟ? ᱟᱹᱵᱤᱱᱟᱜ ᱱᱚᱣᱟ ᱤᱫᱤ ᱠᱟᱛᱮ ᱡᱟᱦᱟᱱᱟᱜ ᱵᱮᱠᱛᱤᱜᱚᱛ ᱞᱮᱠᱟᱛᱮ ᱵᱤᱱ ᱢᱮᱱ ᱫᱟᱲᱮᱭᱟᱜᱼᱟ? ᱵᱮᱠᱛᱤᱜᱚᱛᱚ ᱦᱤᱥᱟᱹᱵ ᱠᱟᱛᱷᱟ ᱵᱤᱱ ᱠᱩᱞᱤ ᱞᱤᱧᱟ, ᱛᱚ ᱵᱮᱠᱛᱤᱜᱚᱛᱚ ᱦᱤᱥᱟᱹᱵ ᱞᱤᱧ ᱞᱟᱹᱭ ᱠᱮᱫᱟ, ᱱᱚᱣᱟ ᱫᱚ ᱥᱟᱢᱟᱡᱤᱠ ᱫᱚ ᱱᱟᱦᱟᱜ ᱵᱟᱝ ᱠᱟᱱᱟ, ᱦᱮᱸ ᱪᱮ? ᱥᱚᱢᱟᱡᱽ ᱦᱚᱲ ᱪᱮᱫ ᱠᱚ ᱢᱮᱱᱟ ᱪᱮᱫ ᱵᱟᱝᱟ, ᱦᱮᱸ ᱪᱮ? ᱪᱮ ᱚᱠᱚᱭ ᱱᱟᱦᱟᱜ ᱢᱟᱱᱮ ᱤᱧ ᱵᱮᱥ ᱦᱚᱸᱠᱚ ᱢᱤᱛᱟᱹᱧᱟ ᱵᱟᱝᱠᱷᱟᱱ ᱠᱷᱟᱨᱟᱯ ᱦᱚᱸᱠᱚ ᱢᱤᱛᱟᱹᱧᱟ, ᱱᱚᱣᱟ ᱠᱟᱛᱷᱟ ᱫᱚ ᱵᱟᱹᱧ ᱨᱚᱲ ᱫᱟᱲᱮᱭᱟᱜ ᱠᱟᱱᱟ, ᱠᱤᱱᱛᱩ ᱤᱧᱟᱹᱜ ᱵᱤᱪᱟᱹᱨ ᱨᱮᱭᱟᱜ, ᱦᱮᱸ ᱪᱮ? ᱤᱧ ᱡᱟᱦᱟᱸ ᱛᱤᱱᱟᱹᱜ ᱤᱧ ᱩᱭᱦᱟᱹᱨᱮᱜᱼᱟ, ᱤᱧᱟᱹᱜ ᱩᱭᱦᱟᱹᱨ ᱵᱷᱤᱛᱨᱤ ᱠᱷᱚᱱ ᱫᱚ ᱤᱱᱟᱹᱧ ᱩᱭᱦᱟᱹᱨᱮᱜᱼᱟ ᱡᱮ ᱦᱟᱺᱰᱤ ᱧᱩ ᱞᱮᱠᱷᱟᱱ ᱵᱩᱞᱟ, ᱦᱮᱸ ᱪᱮ? ᱦᱟᱺᱰᱤ ᱫᱚ ᱵᱚᱸᱜᱟ ᱞᱟᱹᱜᱤᱫ ᱠᱟᱱᱟ, ᱱᱚᱣᱟ ᱫᱚ ᱵᱟᱝ ᱵᱚᱱ ᱧᱩᱭᱟ, ᱦᱮᱸ ᱪᱮ? ᱛᱚ ᱚᱱᱟ ᱪᱤᱠᱟᱹᱧ ᱢᱮᱱᱟ ᱡᱮ ᱵᱚᱸᱜᱟ ᱵᱩᱨᱩ ᱠᱟᱛᱷᱟ ᱦᱚᱸ ᱡᱩᱫᱤ ᱵᱚᱱ ᱡᱩᱠᱛᱤ ᱛᱚᱨᱠᱚ ᱛᱮᱵᱚᱱ ᱤᱫᱤ ᱠᱮᱭᱟ, ᱦᱮᱸ ᱪᱮ? ᱡᱚᱱᱢᱚ ᱡᱚᱦᱚᱜ ᱦᱚᱸ ᱵᱮᱨᱮᱞ ᱫᱟᱜ, ᱜᱩᱡᱩᱜ ᱡᱚᱦᱚᱜ ᱦᱚᱸ ᱵᱮᱨᱮᱞ ᱫᱟᱜ, ᱛᱤᱱ ᱡᱚᱦᱚᱜ ᱚᱛ ᱨᱮᱵᱚᱱ ᱯᱟᱲᱟᱣᱮᱱᱟ ᱩᱱ ᱡᱚᱦᱚᱜ ᱦᱚᱸ ᱵᱮᱨᱮᱞ ᱫᱟᱜ᱾ ᱛᱚ ᱚᱱᱠᱟ ᱞᱮᱠᱟ ᱟᱫᱷᱟᱨ ᱛᱮᱦᱚᱸ, ᱟᱨ ᱡᱟᱦᱟᱸ ᱪᱮ ᱯᱤᱞᱪᱩ ᱦᱟᱲᱟᱢ ᱯᱤᱞᱪᱩ ᱵᱩᱲᱦᱤ ᱦᱟᱺᱰᱤ ᱫᱚᱦᱚ ᱠᱟᱛᱷᱟ ᱵᱚᱱ ᱢᱮᱱᱟ, ᱡᱮ ᱚᱱᱟ ᱫᱚ ᱱᱟᱜ ᱩᱱᱠᱤᱱ, ᱤᱧᱟᱹᱜ ᱡᱟᱦᱟᱸ ᱯᱨᱚᱢᱟᱬᱤᱧ ᱮᱢ ᱠᱮᱜᱼᱟ, ᱡᱟᱦᱟᱸ ᱯᱨᱚᱢᱟᱬᱤᱧ ᱧᱟᱢ ᱟᱠᱟᱫ, ᱡᱮ ᱴᱩᱠᱩᱡ ᱵᱮᱱᱟᱣᱮᱱ ᱯᱚᱨᱮ ᱦᱟᱺᱰᱤ ᱫᱚ, ᱢᱟᱲᱟᱝ ᱠᱷᱚᱱ ᱫᱚ ᱱᱚᱣᱟ ᱫᱚ ᱵᱟᱝ ᱠᱟᱱᱟ᱾ ᱡᱩᱫᱤ ᱩᱱᱠᱤᱱ ᱯᱤᱞᱪᱩ ᱦᱟᱲᱟᱢ ᱯᱤᱞᱪᱩ ᱵᱩᱲᱦᱤ ᱦᱟᱺᱰᱤ ᱵᱟᱝᱠᱤᱱ ᱵᱚᱸᱜᱟ ᱞᱮᱜᱼᱟ, ᱩᱱᱠᱤᱱ ᱠᱤᱱ ᱛᱟᱦᱮᱸ ᱫᱟᱲᱮᱭᱟᱫ ᱜᱮᱭᱟ, ᱟᱵᱚ ᱵᱟᱝᱵᱚᱱ ᱵᱚᱸᱜᱟ ᱞᱮᱠᱷᱟᱱ ᱪᱮᱫ ᱦᱚᱸ ᱚᱥᱩᱵᱤᱫᱷᱟ ᱦᱩᱭᱩᱜᱼᱟ? ᱤᱧᱟᱹᱜ ᱡᱩᱠᱛᱤ ᱱᱟᱦᱟᱜ ᱡᱟᱦᱟᱸᱭ, ᱡᱮ ᱴᱩᱠᱩᱡ ᱵᱮᱱᱟᱣᱮᱱ ᱯᱚᱨᱮ ᱦᱟᱺᱰᱤ ᱱᱟᱦᱟᱜ ᱤᱧ ᱢᱮᱱᱮᱜᱼᱟ, ᱛᱚ ᱯᱤᱞᱪᱩ ᱦᱟᱲᱟᱢ ᱢᱟᱲᱟᱝ ᱨᱮ ᱦᱟᱺᱰᱤ ᱴᱩᱠᱩᱡ ᱫᱚ ᱯᱟᱪᱮ ᱵᱮᱱᱟᱣ ᱞᱮᱱ ᱜᱮᱪᱚᱝ, ᱚᱱᱟ ᱠᱟᱛᱷᱟ ᱦᱚᱸ ᱵᱟᱹᱞᱤᱧ ᱢᱮᱱ ᱫᱟᱲᱮᱭᱟᱜ ᱠᱟᱱᱟ, ᱯᱟᱪᱮ ᱚᱠᱚᱭ ᱵᱮᱱᱟᱣᱤᱡ ᱮ ᱛᱟᱦᱮᱸ ᱠᱟᱱᱟ᱾ ᱚᱱᱟ ᱤᱫᱤ ᱠᱟᱛᱮ ᱛᱚ ᱟᱹᱞᱤᱧᱟᱜ ᱡᱟᱦᱟᱸ ᱡᱩᱠᱛᱤ ᱞᱤᱧ ᱟᱹᱜᱩ ᱞᱮᱜᱼᱟ ᱵᱟᱵᱟ ᱥᱟᱢᱱᱟ ᱨᱮ, ᱡᱮ ᱱᱚᱣᱟ ᱫᱚ ᱴᱩᱠᱩᱡ ᱵᱮᱱᱟᱣᱮᱱ ᱯᱚᱨᱮ, ᱛᱚ ᱚᱱᱟ ᱦᱤᱥᱟᱹᱵ ᱛᱮᱫᱚ ᱟᱹᱞᱤᱧ ᱫᱚ ᱦᱟᱺᱰᱤ ᱫᱚ ᱱᱟᱦᱟᱜ ᱪᱮᱫ ᱞᱟᱹᱠᱛᱤ ᱨᱮᱭᱟᱜ ᱡᱤᱱᱤᱥ ᱢᱮᱱᱛᱮ ᱫᱚ ᱵᱟᱹᱞᱤᱧ ᱢᱮᱛᱟᱜᱼᱟ᱾ ᱢᱮᱱᱫᱚ ᱜᱚᱢᱠᱮ, ᱦᱟᱺᱰᱤ ᱵᱚᱱᱫ ᱞᱮ ᱨᱮᱦᱚᱸ ᱜᱮᱵᱚᱱ ᱚᱱᱠᱟ ᱠᱳᱭ ᱚᱥᱩᱵᱤᱫᱷᱟ ᱨᱮᱱᱟᱜ ᱵᱟᱹᱱᱩᱜᱼᱟ᱾ ᱵᱟᱝ, ᱚᱱᱟ ᱢᱟ ᱥᱟᱹᱨᱤ ᱠᱟᱛᱷᱟ᱾ ᱟᱹᱞᱤᱧᱟᱜ ᱡᱟᱦᱟᱸ ᱥᱤᱫᱽᱫᱷᱟᱱᱛᱚ, ᱚᱱᱟ ᱦᱤᱥᱟᱹᱵ ᱛᱮᱫᱚ ᱪᱮᱫ ᱦᱚᱸ ᱚᱥᱩᱵᱤᱫᱷᱟ ᱫᱚ ᱚᱱᱠᱟ ᱫᱚ ᱵᱟᱹᱞᱤᱧ ᱵᱩᱡᱷᱟᱹᱣ ᱮᱫᱟ᱾ ᱴᱷᱤᱠ ᱜᱮᱭᱟ, ᱟᱹᱰᱤ ᱟᱹᱰᱤ ᱥᱟᱨᱦᱟᱣ ᱜᱚᱢᱠᱮ, ᱟᱵᱚ ᱠᱚ ᱟᱹᱵᱤᱱᱟᱜ ᱢᱤᱫᱴᱟᱝ ᱫᱟᱢ ᱟᱱᱟᱜ ᱚᱠᱛᱚ ᱵᱤᱱ ᱮᱢ ᱟᱠᱟᱫ ᱵᱚᱱᱟ᱾ ᱱᱚᱣᱟ ᱵᱤᱪᱟᱹᱨ ᱫᱷᱟᱨᱟ ᱛᱤᱱᱟᱹᱜ ᱞᱟᱹᱠᱛᱤᱭᱟᱱᱟᱜ ᱠᱟᱱᱟ ᱪᱮ ᱵᱟᱝ ᱠᱟᱱᱟ, ᱱᱚᱣᱟ ᱢᱟ ᱟᱯᱮ ᱥᱟᱱᱟᱢ ᱫᱤᱥᱚᱢ ᱦᱚᱲ ᱜᱮ ᱛᱟᱵᱚᱱ ᱯᱮ ᱞᱟᱹᱭ ᱥᱚᱫᱚᱨ ᱟᱵᱚᱱᱟ᱾ ᱛᱮᱦᱮᱧ ᱟᱹᱞᱤᱧ ᱢᱟᱹᱱ ᱵᱟᱹᱨᱤᱭᱟᱹᱲ ᱦᱮᱢᱵᱨᱚᱢ ᱟᱨ ᱢᱟᱱᱚᱛᱟᱱ ᱦᱚᱨᱤᱥ ᱪᱚᱱᱫᱨᱚ ᱜᱚᱢᱠᱮ ᱛᱤᱠᱤᱱ ᱛᱟᱞᱟᱨᱮ ᱡᱟᱦᱟᱸ ᱦᱟᱺᱰᱤ ᱤᱫᱤ ᱠᱟᱛᱮᱱ ᱟᱵᱚ ᱥᱟᱶᱛᱟ ᱛᱟᱞᱟᱨᱮ ᱛᱤᱱᱟᱹᱜ ᱩᱪᱤᱛ ᱠᱟᱱᱟ ᱪᱮ ᱚᱱᱩᱪᱤᱛ ᱠᱟᱱᱟ, ᱱᱚᱣᱟ ᱤᱫᱤ ᱠᱟᱛᱮᱱ ᱠᱷᱟᱴᱚ ᱢᱟᱪᱷᱟ ᱵᱷᱤᱰᱤᱭᱳ ᱛᱟᱞᱟᱛᱮ ᱢᱤᱫᱴᱟᱝ ᱵᱤᱪᱟᱹᱨ ᱵᱚᱱ ᱥᱚᱫᱚᱨ ᱠᱮᱜᱼᱟ᱾ ᱠᱤᱱᱛᱩ ᱥᱟᱱᱟᱢ ᱦᱚᱲ ᱦᱚᱯᱚᱱ ᱠᱚᱜᱮ ᱱᱚᱣᱟ ᱟᱵᱚ ᱢᱤᱫᱴᱟᱝ, ᱟᱵᱚ ᱦᱚᱸ ᱡᱚᱛᱚ ᱦᱚᱲ ᱢᱤᱢᱤᱫᱴᱟᱝ ᱵᱤᱪᱟᱹᱨᱤᱭᱟᱹ ᱟᱨ ᱨᱤᱥᱟᱨᱪ ᱢᱟᱭᱤᱱᱰ ᱵᱚᱱ ᱟᱯᱱᱟᱨ ᱢᱟ᱾ ᱮᱠᱪᱩᱭᱮᱞᱤ ᱡᱟᱦᱟᱸ ᱛᱤᱱᱟᱹᱜ ᱰᱮᱵᱷᱞᱚᱯᱢᱮᱱᱴ ᱥᱚᱢᱟᱡᱽ ᱵᱚᱱ ᱧᱮᱞ ᱠᱚᱣᱟ, ᱮᱴᱟᱜ ᱥᱚᱢᱟᱡᱽ ᱦᱚᱲ ᱠᱚ ᱟᱠᱚᱣᱟᱜ ᱫᱷᱚᱨᱚᱢ ᱟᱹᱱ ᱟᱹᱨᱤ ᱨᱮ ᱪᱮᱫᱟᱜ ᱚᱱᱠᱟᱱ ᱟᱞᱠᱳᱦᱚᱞ ᱞᱮᱠᱟᱱ ᱡᱤᱱᱤᱥ ᱵᱟᱠᱚ ᱤᱱᱠᱞᱩᱰ ᱟᱠᱟᱫᱼᱟ ᱫᱷᱚᱨᱚᱢ ᱟᱹᱱ ᱟᱹᱨᱤ ᱟᱹᱨᱤᱪᱟᱹᱞᱤ ᱨᱮ? ᱢᱮᱱᱠᱷᱟᱱ ᱟᱵᱚ ᱥᱟᱱᱛᱟᱲ ᱥᱚᱢᱟᱡᱽ, ᱟᱹᱫᱤᱵᱟᱹᱥᱤ ᱥᱚᱢᱟᱡᱽ ᱪᱮᱫᱟᱜ ᱢᱤᱫᱴᱟᱝ ᱱᱤᱥᱟᱹᱜ ᱠᱟᱱ ᱞᱮᱠᱟᱱ, ᱢᱟᱱᱮ, ᱡᱟᱦᱟᱱᱟᱜ ᱦᱟᱺᱰᱤ ᱵᱚᱱ ᱢᱮᱱᱮᱜᱼᱟ, ᱱᱚᱣᱟ ᱠᱚᱦᱚᱸ ᱢᱤᱫᱴᱟᱝ ᱫᱷᱚᱨᱚᱢ ᱨᱮᱱᱟᱝ ᱠᱟᱱ ᱜᱮᱭᱟ ᱢᱮᱱᱛᱮ ᱥᱟᱵ ᱫᱚᱦᱚ ᱟᱠᱟᱫᱼᱟ᱾ ᱛᱚ ᱡᱟᱦᱟᱸᱭ ᱠᱚ ᱫᱷᱚᱨᱚᱢ ᱨᱮᱱᱟᱜ ᱠᱟᱱᱟ, ᱦᱟᱺᱰᱤ ᱵᱟᱝ ᱠᱟᱱᱟ ᱛᱟᱠᱚ, ᱩᱱᱠᱩ ᱠᱚᱫᱚ ᱟᱹᱰᱤ ᱛᱮᱫ ᱠᱚ ᱞᱟᱦᱟ ᱤᱫᱤ ᱠᱮᱜᱼᱟ ᱫᱤᱠᱩ ᱥᱚᱢᱟᱡᱽ ᱠᱚ᱾ ᱢᱮᱱᱠᱷᱟᱱ ᱟᱵᱚ ᱚᱱᱠᱟᱱ ᱡᱤᱱᱤᱥ ᱠᱚᱵᱚᱱ ᱥᱟᱵ ᱫᱚᱦᱚ ᱟᱠᱟᱫᱼᱟ, ᱡᱟᱦᱟᱸ ᱫᱟᱨᱟᱭ ᱛᱮ ᱟᱵᱚᱣᱟᱜ ᱥᱚᱢᱟᱡᱽ ᱛᱤᱱᱟᱹᱜ ᱞᱟᱦᱟᱜ ᱠᱟᱱᱟ ᱪᱮ ᱵᱟᱝᱟ, ᱚᱱᱟ ᱢᱟ ᱠᱷᱩᱫ ᱟᱵᱚ ᱜᱮᱵᱚᱱ ᱧᱮᱞ ᱫᱟᱲᱮᱭᱟᱜᱼᱟ ᱪᱟᱹᱨᱤ ᱫᱷᱟᱨᱚ ᱟᱵᱚ ᱥᱚᱢᱟᱡᱽ ᱛᱤᱱᱟᱹᱜ ᱞᱟᱦᱟ ᱟᱠᱟᱱᱟ ᱪᱮ ᱵᱟᱝᱟ᱾ ᱟᱹᱞᱤᱧ ᱞᱟᱦᱟ ᱟᱠᱟᱱᱟ ᱪᱮ ᱵᱟᱝᱟ, ᱚᱱᱟ ᱦᱚᱸ ᱟᱵᱚ ᱜᱮ ᱪᱟᱹᱨᱤ ᱫᱷᱟᱨᱚ ᱵᱚᱱ ᱰᱤᱥᱟᱭᱤᱰ ᱢᱟ ᱛᱤᱱᱟᱹᱜ ᱛᱟᱵᱚᱱ ᱥᱚᱢᱟᱡᱽ ᱮ ᱩᱱᱱᱚᱛᱤ ᱟᱠᱟᱫᱼᱟ᱾ ᱛᱚ ᱟᱹᱞᱤᱧᱟᱜ ᱢᱮᱱ ᱫᱚ ᱱᱚᱣᱟ ᱟᱵᱚ ᱡᱚᱛᱚ ᱦᱚᱲ ᱢᱤᱫᱴᱟᱝ ᱵᱤᱪᱟᱹᱨ ᱛᱮᱵᱚᱱ ᱟᱹᱜᱩᱭ ᱢᱟ ᱡᱮ ᱦᱟᱺᱰᱤ ᱮᱠᱪᱩᱭᱮᱞᱤ ᱡᱚᱛᱷᱟᱛ ᱠᱟᱱᱟ ᱪᱮ ᱵᱟᱝ ᱠᱟᱱᱟ᱾ ᱡᱩᱫᱤ ᱡᱚᱛᱷᱟᱛ ᱨᱮᱱᱟᱝ ᱜᱮ ᱵᱟᱝ ᱠᱟᱱᱟ, ᱤᱱᱟᱹᱠᱷᱟᱱ ᱦᱟᱺᱰᱤ ᱫᱚ ᱵᱟᱵᱚᱱ ᱵᱮᱵᱚᱦᱟᱨᱟ᱾ ᱱᱚᱣᱟ ᱦᱚᱸ ᱦᱩᱭ ᱫᱟᱲᱮᱭᱟᱜ ᱜᱮᱭᱟ᱾ ᱥᱚᱢᱟᱡᱽ ᱡᱩᱫᱤ ᱯᱚᱨᱤᱵᱚᱨᱛᱚᱱ ᱥᱟᱱᱟᱭᱮᱫ ᱵᱚᱱ ᱠᱷᱟᱱ, ᱟᱨ ᱵᱩᱞᱩᱜ ᱜᱮ ᱥᱟᱱᱟᱭᱮᱫ ᱵᱚᱱᱟ, ᱧᱩᱧᱩ ᱛᱮᱢᱟ ᱵᱩᱵᱩᱞ ᱜᱮᱭᱟ, ᱟᱨ ᱱᱚᱣᱟ ᱡᱩᱫᱤ ᱟᱹᱱ ᱟᱹᱨᱤ ᱞᱮᱠᱟᱛᱮ ᱵᱚᱱ ᱧᱩᱭ ᱠᱷᱟᱱ ᱢᱟ ᱡᱚᱛᱚᱣᱟᱜ ᱜᱮ ᱵᱮᱥ ᱠᱟᱱ ᱜᱮᱭᱟ᱾ ᱨᱟᱱ ᱫᱚᱠᱟᱱ ᱨᱮᱫᱚ ᱡᱚᱛᱚ ᱞᱮᱠᱟᱱᱟᱜ ᱜᱮ ᱧᱟᱢᱚᱜᱼᱟ᱾ ᱨᱟᱱ ᱡᱚᱢ ᱦᱚᱸ ᱡᱩᱫᱤ ᱵᱟᱢ ᱜᱟᱱᱟ, ᱚᱱᱟ ᱵᱮᱥᱚᱜ ᱨᱟᱱ ᱛᱮᱦᱚᱸᱢ ᱜᱩᱡᱩᱜ ᱜᱮᱭᱟ᱾ ᱠᱤᱱᱛᱩ ᱟᱵᱚ ᱟᱹᱫᱤᱵᱟᱹᱥᱤ ᱥᱚᱢᱟᱡᱽ ᱛᱤᱥᱮ ᱪᱮᱸᱜᱷᱟᱜᱼᱟ, ᱦᱟᱺᱰᱤ ᱫᱚ ᱛᱤᱱᱟᱹᱜ ᱵᱚᱱ ᱵᱮᱵᱚᱦᱟᱨ ᱞᱮᱠᱷᱟᱱ ᱥᱟᱹᱨᱤᱜᱮ ᱵᱮᱥᱟ ᱢᱮᱱᱛᱮ? ᱟᱫᱚ ᱫᱮᱞᱟ ᱵᱚᱱ ᱱᱚᱣᱟ ᱠᱚ ᱤᱫᱤ ᱠᱟᱛᱮ ᱛᱮᱦᱮᱧᱟᱜ ᱟᱠᱷᱲᱟ ᱫᱚ ᱱᱚᱰᱮ ᱜᱮ ᱛᱷᱩᱠᱟᱹᱢ ᱵᱚᱱ ᱫᱚᱦᱚᱭᱮᱫᱼᱟ᱾ ᱟᱨ ᱟᱵᱚ ᱥᱟᱨᱱᱟ ᱢᱤᱰᱤᱭᱟ ᱥᱟᱶ ᱡᱩᱲᱟᱹᱣ ᱨᱮ ᱛᱟᱦᱮᱸ ᱠᱚᱜ ᱛᱟᱵᱚᱱ ᱯᱮ᱾ ᱟᱨ ᱡᱩᱫᱤ ᱦᱟᱺᱰᱤ ᱫᱷᱚᱨᱚᱢ ᱨᱮᱱᱟᱝ ᱠᱟᱱᱟ ᱪᱮ ᱵᱟᱝ ᱠᱟᱱᱟ, ᱱᱚᱣᱟ ᱤᱫᱤ ᱠᱟᱛᱮ ᱡᱩᱫᱤ ᱚᱠᱚᱭᱟᱜ ᱢᱚᱱᱮᱨᱮ ᱵᱤᱪᱟᱹᱨ ᱥᱟᱨᱥᱟᱜ ᱠᱟᱱ ᱛᱟᱵᱚᱱᱟ, ᱤᱱᱟᱹ ᱠᱷᱟᱱ ᱫᱚ ᱟᱵᱚᱣᱟᱜ ᱥᱟᱨᱱᱟ ᱢᱤᱰᱤᱭᱟ ᱨᱮᱱᱟᱝ ᱦᱳᱣᱟᱴᱥᱟᱯ ᱱᱚᱢᱵᱚᱨ ᱰᱤᱥᱠᱨᱤᱯᱥᱚᱱ ᱵᱚᱠᱥ ᱨᱮ ᱢᱮᱱᱟᱜ ᱛᱟᱵᱚᱱᱟ᱾ ᱟᱯᱮᱭᱟᱜ ᱵᱤᱪᱟᱹᱨ ᱵᱷᱤᱰᱤᱭᱳ ᱵᱮᱱᱟᱣ ᱛᱟᱵᱚᱱ ᱯᱮ ᱟᱨ ᱦᱳᱣᱟᱴᱥᱟᱯ ᱱᱚᱢᱵᱚᱨ ᱨᱮ ᱠᱩᱞ ᱯᱮ, ᱟᱨ ᱚᱱᱟ ᱟᱯᱮᱭᱟᱜ ᱵᱤᱪᱟᱹᱨ ᱫᱤᱥᱚᱢ ᱦᱚᱲ ᱠᱚ ᱱᱚᱣᱟ ᱥᱟᱨᱱᱟ ᱢᱤᱰᱤᱭᱟ ᱫᱟᱨᱟᱭ ᱛᱮᱵᱚᱱ ᱩᱫᱩᱜ ᱥᱚᱫᱚᱨ ᱟᱠᱚᱣᱟ᱾ ᱢᱟ ᱱᱚᱣᱟ ᱠᱚ ᱤᱫᱤ ᱠᱟᱛᱮ ᱛᱮᱦᱮᱧᱟᱜ ᱱᱚᱣᱟ ᱟᱠᱷᱲᱟ ᱵᱚᱱ ᱛᱷᱩᱠᱟᱹᱢ ᱵᱚᱱ ᱫᱚᱦᱚ ᱠᱮᱜᱼᱟ᱾ ᱥᱟᱱᱟᱢ ᱠᱚ ᱛᱟᱞᱟᱨᱮ ᱥᱟᱹᱜᱩᱱ ᱡᱚᱦᱟᱨ ᱥᱟᱶᱛᱮ ᱵᱤᱫᱟᱹᱭ ᱡᱚᱦᱟᱨ᱾